ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱢᱟ, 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 ᱜᱚᱦᱚᱲ ᱢᱮ, ᱜᱚᱦᱚᱲ ᱢᱮ᱾ ᱜᱚᱦᱚᱲ, ᱜᱚᱦᱚᱲ᱾ ᱤᱥ, ᱵᱟᱢ ᱜᱚᱦᱚᱲᱮᱜᱼᱟ ᱪᱮᱫ ᱪᱚ? ᱜᱚᱦᱚᱲ ᱮ᱾ ᱱᱚᱣᱟ ᱯᱟᱥᱴᱟ, ᱱᱚᱣᱟ ᱯᱟᱥᱴᱟ, ᱱᱚᱣᱟ ᱯᱟᱥᱴᱟ᱾ ᱱᱚᱣᱟ ᱯᱟᱥᱴᱟ᱾ ᱟᱢ ᱚᱱᱛᱮ ᱜᱚᱦᱚᱲ ᱢᱮ, ᱤᱧ ᱱᱚᱛᱮᱧ ᱜᱚᱦᱚᱲᱮᱜᱼᱟ, ᱦᱮᱸ? ᱚᱠᱟ ᱢᱤᱫ ᱫᱷᱟᱨᱮ ᱥᱮᱫ ᱞᱟᱝ ᱜᱚᱦᱚᱲᱟ ᱥᱮ? ᱟᱢ ᱜᱚᱦᱚᱲ ᱢᱮ ᱦᱟᱸᱜ, ᱢᱟ᱾ ᱪᱚᱞᱚ, ᱦᱮᱸ᱾ ᱟᱫᱚ ᱟᱢ ᱥᱮᱱ ᱮᱢ ᱜᱚᱦᱚᱲ ᱠᱮᱫ, ᱤᱧ ᱢᱟ ᱤᱧ ᱱᱚᱝᱠᱟ ᱛᱮᱫᱚ ᱢᱤᱫ ᱯᱟᱥᱴᱟ ᱦᱟᱸᱜ᱾ ᱚᱱᱟᱜᱤᱧ ᱞᱟᱹᱭᱟᱢ ᱠᱟᱱᱟ, ᱢᱤᱫ ᱯᱟᱥᱴᱟ, ᱟᱢ ᱠᱚᱠᱞᱚ ᱫᱚᱢ ᱵᱩᱡᱷᱟᱹᱣ ᱫᱟᱲᱮᱭᱟᱜ ᱠᱟᱱᱟ ᱵᱟᱝ? ᱱᱚᱣᱟ ᱯᱟᱥᱴᱟ, ᱱᱚᱣᱟ ᱯᱟᱥᱴᱟ ᱦᱤᱡᱩᱜ᱾ ᱱᱚᱣᱟ ᱯᱟᱥᱴᱟ᱾ ᱪᱚᱞᱚ, ᱦᱮᱸ? ᱤᱧ ᱫᱷᱟᱨᱮ, ᱤᱧ ᱫᱷᱟᱨᱮ᱾ ᱦᱮᱸ? ᱤᱧ ᱫᱷᱟᱨᱮ᱾ ᱟᱢ ᱯᱟᱥᱴᱟ᱾ ᱦᱳᱭ᱾ ᱟᱢ ᱯᱟᱥᱴᱟ᱾ ᱪᱚᱞᱚ, ᱮ, ᱞᱚᱢᱵᱩ ᱫᱟ᱾ ᱦᱮᱸ? ᱮ, ᱞᱚᱢᱵᱩ ᱞᱮ᱾ ᱮ, ᱱᱚᱛᱮ ᱨᱮ ᱢᱮᱱᱟᱜ ᱵᱤᱱᱟ ᱟᱹᱵᱤᱱ ᱫᱚ᱾ ᱭᱟ, ᱠᱟᱴᱩᱱ᱾ ᱭᱟ, ᱚᱠᱟ ᱥᱮᱱᱮᱢ ᱥᱮᱴᱮᱨ ᱮᱱᱟ ᱟᱹᱰᱤ ᱴᱟᱴᱠᱟ ᱜᱮ ᱫᱚ? ᱭᱟ, ᱟᱫᱚ ᱟᱹᱵᱤᱱ ᱴᱷᱮᱱ ᱜᱮ ᱱᱚᱣᱟ, ᱟᱫᱚ ᱱᱚᱰᱮ ᱫᱚ ᱪᱮᱫ ᱵᱤᱱ ᱪᱤᱠᱟᱹᱭᱟ? ᱭᱟ, ᱪᱮᱫ ᱤᱧ ᱢᱮᱛᱟᱢᱟ, ᱵᱩᱡᱷᱟᱹᱣ, ᱱᱩᱠᱩ ᱡᱮ ᱠᱳᱢᱯᱟᱱᱤ ᱵᱟᱞᱟ᱾ ᱦᱮᱸ᱾ ᱭᱟ, ᱯᱟᱭᱤᱯ ᱠᱚ ᱛᱚᱯᱟ ᱠᱮᱜᱼᱟ, ᱱᱚᱣᱟ ᱢᱟᱠᱚ ᱦᱤᱲᱤᱧ ᱦᱚᱴᱚ ᱠᱟᱜᱼᱟ ᱪᱮᱫ ᱪᱚᱝ, ᱵᱩᱡᱷᱟᱹᱣ᱾ ᱱᱚᱰᱮ ᱠᱚ ᱵᱤᱫ ᱦᱚᱴᱚ ᱠᱟᱜᱼᱟ᱾ ᱱᱚᱰᱮ ᱠᱚ ᱵᱤᱫ ᱦᱚᱴᱚ ᱠᱟᱜᱼᱟ᱾ ᱦᱮᱸ᱾ ᱯᱟᱞᱮ ᱱᱚᱰᱮ ᱠᱚ ᱴᱮᱸᱰᱟᱨ ᱵᱟᱲᱟᱜ ᱠᱟᱱ ᱛᱟᱦᱮᱸᱜᱼᱟ, ᱢᱟᱱᱮ, ᱤᱭᱟᱹ ᱠᱚ ᱡᱚᱢ ᱧᱩ ᱠᱟᱛᱮᱫ, ᱵᱩᱡᱷᱟᱹᱣ᱾ ᱦᱮᱸ᱾ ᱞᱟᱸᱜᱟ ᱡᱚᱠᱷᱟᱜ ᱠᱚ ᱟᱫᱚ ᱱᱚᱣᱟ ᱩᱴᱠᱟᱹᱣ ᱫᱚᱠᱚ ᱦᱤᱲᱤᱧ ᱦᱚᱴᱚ ᱠᱟᱜᱼᱟ᱾ ᱚ ᱦᱚᱸ᱾ ᱟᱫᱚᱞᱤᱧ ᱵᱷᱟᱹᱵᱤᱭᱮᱜᱼᱟ, ᱟᱫᱚ ᱪᱮᱫ ᱪᱤᱠᱟᱹ? ᱟᱫᱚ ᱱᱚᱜᱼᱚ ᱱᱚᱣᱟ ᱠᱟᱹᱴᱨᱤ ᱛᱮ ᱤᱧ ᱜᱮ ᱟᱢ ᱫᱟᱫᱟᱧ ᱢᱮᱛᱟᱭ ᱠᱟᱱᱟ, ᱪᱮᱫ ᱢᱟᱥᱮ? ᱤᱭᱟᱹ, ᱢᱟᱜ ᱠᱷᱟᱹᱰᱭᱟᱹ ᱞᱟᱝ ᱫᱮ, ᱵᱟᱠᱷᱟᱱ ᱞᱟᱝ ᱜᱚᱦᱚᱲ ᱛᱩᱫᱟ, ᱤᱫᱤᱭᱟᱹᱧ, ᱱᱩᱞᱤᱭᱟᱹᱧ᱾ ᱚ, ᱱᱩᱞᱤ ᱞᱟᱹᱜᱤᱫ᱾ ᱱᱩᱞᱤ ᱞᱟᱹᱜᱤᱫ ᱟᱭ, ᱵᱩᱡᱷᱟᱹᱣ᱾ ᱟᱫᱚ ᱢᱟᱱᱮ ᱪᱮᱫ? ᱚᱱᱟ ᱦᱚᱯᱚᱱ ᱦᱚᱯᱚᱱ ᱱᱩᱞᱤ ᱛᱮ ᱯᱷᱩ, ᱯᱷᱩ, ᱚᱸᱰᱮ ᱥᱩᱨ ᱠᱷᱚᱱᱮᱢ ᱚᱝ ᱮᱜᱼᱟ᱾ ᱭᱟ, ᱟᱫᱚ ᱞᱩᱴᱤ ᱥᱩᱨ ᱨᱮᱫᱚ ᱫᱷᱟᱨᱠᱟᱣ ᱢᱟᱱᱮ᱾ ᱟᱨ ᱱᱚᱣᱟ ᱠᱷᱟᱱ ᱫᱚ ᱪᱤᱠᱟᱹᱜᱼᱟ? ᱜᱤᱛᱤᱡ ᱡᱚᱠᱷᱟᱜ ᱦᱚᱸ ᱫᱷᱚᱨᱚ ᱡᱮ ᱫᱟᱠᱟᱢ ᱪᱚᱸᱫᱟ ᱦᱚᱴᱚ ᱠᱟᱜᱼᱟ, ᱦᱮᱸ᱾ ᱱᱟᱛᱮ ᱨᱮᱢ ᱜᱤᱛᱤᱡ ᱡᱤᱨᱟᱹᱣ ᱧᱚᱜ ᱠᱟᱱᱟ᱾ ᱦᱮᱸ, ᱦᱮᱸ᱾ ᱚᱸᱰᱮ ᱠᱷᱚᱡ ᱦᱚᱸᱢ ᱚᱝ ᱮᱜᱼᱟ, ᱵᱩᱡᱷᱟᱹᱣ᱾ ᱫᱷᱚᱨᱚ ᱴᱟᱺᱰᱤ ᱡᱚᱢᱤᱧ ᱪᱟᱞᱟᱣ ᱟᱠᱟᱱᱟ, ᱤᱭᱟᱹ ᱫᱟᱠᱟ ᱪᱚᱸᱫᱟ ᱟᱠᱟᱫ ᱛᱤᱧ ᱦᱤᱲᱤᱧ ᱦᱚᱴᱚ ᱠᱟᱜᱼᱟ, ᱦᱮᱸ, ᱦᱮᱸ᱾ ᱥᱮᱸᱜᱮᱞ ᱤᱬᱤᱡ ᱟᱠᱟᱱᱟ᱾ ᱱᱚᱰᱮ ᱴᱟᱺᱰᱤ ᱡᱚᱝ ᱠᱷᱚᱱᱤᱧ ᱚᱝ ᱜᱚᱫ ᱠᱟᱜᱼᱟ, ᱦᱟᱱᱮ ᱡᱩᱞᱩᱜᱼᱟ᱾ ᱢᱟᱱᱮ ᱱᱟᱛᱮ ᱴᱟᱺᱰᱤ ᱦᱚᱸᱭ ᱴᱟᱺᱰᱤᱭᱟᱭ, ᱴᱟᱺᱰᱤ ᱠᱷᱚᱱᱮ ᱚᱝ ᱜᱚᱫ ᱠᱟᱜᱼᱟᱭ᱾ ᱚᱱᱮ ᱚᱱᱠᱟ᱾ ᱵᱟᱝ, ᱟᱹᱰᱤ ᱵᱩᱫᱷᱤ ᱠᱚᱲᱟ ᱜᱮ᱾ ᱵᱩᱫᱷᱤ ᱠᱚᱲᱟ ᱜᱮ ᱵᱩᱡᱷᱟᱹᱣ᱾ ᱛᱟᱜᱲᱟ, ᱛᱟᱜᱲᱟ ᱜᱮ᱾ ᱚᱠᱟ ᱥᱮᱱᱮᱢ ᱦᱮᱡ ᱞᱮᱱᱟ ᱥᱮ ᱪᱮᱫ? ᱭᱟ, ᱟᱹᱰᱤ ᱫᱚᱨᱠᱟᱨ ᱜᱮ ᱦᱮᱡ ᱞᱮᱱᱟ᱾ ᱟᱫᱚ ᱚᱲᱟᱜ ᱤᱧ ᱪᱟᱞᱟᱣ ᱞᱮᱱᱟ᱾ ᱦᱮᱸ᱾ ᱟᱫᱚ ᱠᱚ ᱢᱮᱛᱟᱹᱧ ᱠᱟᱱᱟ, ᱦᱟᱱᱟ ᱵᱟᱲᱜᱮ ᱥᱮᱫ ᱨᱮᱜᱮ ᱪᱮᱫ ᱠᱟᱨ ᱠᱤᱱ ᱪᱤᱠᱟᱹᱭᱮᱫᱼᱟ, ᱦᱟᱱᱟ ᱮ ᱜᱚ, ᱭᱟ, ᱯᱟᱨᱠᱚᱢ ᱞᱟᱝ ᱵᱤᱞᱟᱭᱟ, ᱪᱚᱞᱚ᱾ ᱪᱚᱞᱚ, ᱫᱮᱞᱟ, ᱫᱮᱞᱟ᱾ ᱯᱟᱨᱠᱚᱢ ᱫᱚ ᱵᱟᱝ, ᱱᱚᱛᱮ ᱨᱮᱜᱮ ᱵᱚᱱ ᱤᱭᱟᱹᱭᱟ᱾ ᱠᱷᱩᱵ ᱵᱮᱥᱛᱚ ᱧᱚᱜ ᱜᱮ᱾ ᱱᱚᱛᱮ ᱨᱮᱜᱮ ᱵᱚᱱ ᱨᱚᱯᱚᱲᱟ᱾ ᱪᱚᱞᱚ ᱛᱚᱵᱮ, ᱱᱚᱜᱼᱚᱭ᱾ ᱫᱮᱞᱟ, ᱱᱚᱜᱼᱚᱭ ᱱᱚᱰᱮ ᱵᱚᱱ ᱱᱚᱜᱼᱚᱭ ᱱᱚᱰᱮ ᱜᱮᱵᱚᱱ ᱫᱩᱲᱩᱵᱼᱟ᱾ ᱢᱟ, ᱢᱟ, ᱫᱩᱲᱩᱵ ᱜᱚᱫᱚᱜ᱾ ᱱᱚᱜᱼᱚᱭ ᱱᱚᱰᱮ, ᱱᱚᱰᱮ ᱛᱟᱞᱟ ᱫᱩᱲᱩᱵ᱾ ᱵᱩᱡᱷᱟᱹᱣ? ᱪᱚᱞᱚ, ᱟᱢ ᱦᱚᱸ ᱫᱩᱲᱩᱵ᱾ ᱦᱮᱸ᱾ ᱡᱟᱹᱦᱩ᱾ ᱟᱪᱪᱷᱟ᱾ ᱴᱷᱤᱠ ᱴᱟᱭᱤᱢ ᱨᱮᱢ ᱦᱮᱡ ᱮᱱᱟ᱾ ᱦᱳᱭ, ᱱᱚᱜᱼᱚ ᱱᱟ ᱠᱚ ᱦᱟᱸᱜ, ᱤᱭᱟᱹ, ᱠᱟᱛᱷᱟ ᱵᱚ ᱪᱟᱵᱟ ᱜᱚᱫ ᱞᱮᱠᱷᱟᱱ, ᱱᱚᱜᱼᱚ ᱱᱟ ᱠᱚ ᱜᱚᱲᱚ ᱵᱟᱲᱟ ᱦᱚᱴᱚ ᱟᱹᱞᱤᱧ ᱢᱮ᱾ ᱟᱫᱚ ᱠᱟᱹᱴᱩᱱ, ᱦᱮᱸ? ᱦᱮᱸ᱾ ᱟᱫᱚ ᱪᱮᱫ ᱞᱟᱹᱠᱛᱤᱢ ᱦᱮᱡ ᱞᱮᱱᱟ, ᱢᱟ ᱞᱟᱹᱭ ᱜᱚᱫ ᱛᱟᱢ ᱞᱚᱜᱚᱱ᱾ ᱞᱟᱹᱠᱛᱤ ᱫᱚ, ᱦᱳᱭ, ᱟᱨᱟᱢᱵᱚ ᱜᱚᱫᱮᱜᱼᱟ, ᱦᱮᱸ ᱞᱟ? ᱟᱪᱪᱷᱟ, ᱴᱷᱤᱠ ᱜᱮᱭᱟ᱾ ᱪᱮᱫ ᱠᱚ ᱯᱟᱱ ᱠᱚᱢ ᱟᱹᱜᱩ ᱛᱟᱨᱟ ᱠᱟᱜᱼᱟ ᱥᱮ? ᱮ, ᱠᱟᱹᱴᱩᱱ, ᱤᱧ ᱫᱚ ᱟᱹᱰᱤ ᱜᱟᱱᱤᱧ ᱡᱚᱢ ᱠᱟᱜᱼᱟ, ᱫᱮᱭᱟ, ᱢᱤᱫᱴᱤᱡ ᱜᱟᱱ᱾ ᱫᱮ, ᱤᱧ ᱢᱤᱫᱴᱟᱝ ᱜᱟᱱ᱾ ᱯᱟᱱ ᱫᱚ ᱵᱟᱝ ᱠᱟᱱᱟ, ᱠᱟᱹᱴᱤᱡ᱾ ᱮᱥ, ᱟᱢ ᱠᱟᱹᱴᱩᱱ ᱦᱚᱸ ᱟᱹᱰᱤ ᱥᱟᱹᱨᱫᱤ, ᱱᱚᱜᱼᱚ ᱱᱚᱝᱠᱟ ᱥᱤᱸᱜᱟᱹᱲ ᱵᱮᱲᱟ ᱨᱮᱭᱟᱜ ᱮᱢ ᱮᱲᱮᱭᱮᱫ ᱞᱤᱧ ᱫᱚ᱾ ᱟᱪᱪᱷᱟ, ᱟᱸᱡᱚᱢ ᱵᱤᱱ ᱦᱮᱞᱟ᱾ ᱦᱮᱸ᱾ ᱥᱩᱠᱨᱤ ᱡᱤᱞ, ᱦᱮᱸ᱾ ᱵᱤᱨ ᱥᱩᱠᱨᱤ ᱡᱤᱞ, ᱦᱮᱸ᱾ 5 ᱠᱤᱞᱳ᱾ 5 ᱠᱤᱞᱳ? ᱦᱳᱭ, 500 ᱴᱟᱠᱟ ᱜᱮ ᱥᱟᱵ ᱵᱤᱱ᱾ ᱟᱪᱪᱷᱟ, ᱟᱪᱪᱷᱟ᱾ 1 ᱠᱤᱞᱳ ᱨᱮ᱾ ᱟᱪᱪᱷᱟ, 1 1 ᱠᱤᱞᱳ ᱨᱮ 500᱾ ᱦᱚᱸ, 5 ᱠᱤᱞᱳ ᱨᱮ ᱛᱚᱵᱮ? 5 ᱠᱤᱞᱳ ᱨᱮ 2500 ᱴᱟᱠᱟ᱾ 2500, ᱵᱩᱡᱷᱟᱹᱣ? ᱦᱮᱸ᱾ ᱦᱮᱸ᱾ ᱛᱟᱯᱚᱨᱮ? ᱤᱱᱟᱹ ᱯᱚᱨᱮ ᱦᱩᱭᱩᱜ ᱠᱟᱱᱟ ᱯᱟᱹᱣᱨᱟᱹ᱾ ᱟᱪᱪᱷᱟ᱾ ᱯᱟᱹᱣᱨᱟᱹ᱾ ᱪᱮᱫ ᱯᱟᱹᱣᱨᱟᱹ? ᱵᱤᱭᱚᱨ᱾ ᱟᱪᱪᱷᱟ, ᱵᱤᱭᱚᱨ᱾ ᱵᱤᱭᱚᱨ ᱵᱟᱨᱭᱟ᱾ ᱵᱟᱨᱭᱟ? ᱦᱮᱸ᱾ ᱟᱨ ᱦᱩᱭᱩᱜ ᱠᱟᱱᱟ ᱵᱟᱠᱟᱰᱤ, ᱚᱱᱟ ᱦᱟᱯ ᱵᱟᱞᱟ᱾ ᱦᱮᱸ᱾ ᱵᱩᱡᱷᱟᱹᱣ? ᱟᱪᱪᱷᱟ᱾ ᱚᱱᱟ 380 ᱴᱟᱠᱟ ᱵᱟᱞᱟ᱾ ᱟᱪᱪᱷᱟ, ᱟᱪᱪᱷᱟ᱾ ᱚᱱᱟ, ᱦᱮᱸ᱾ 380 ᱱᱟ 150 ᱠᱟᱛᱮ ᱥᱮ ᱛᱤᱱᱟᱹᱜ? ᱦᱮᱸ? ᱦᱳᱭ᱾ ᱡᱟᱛᱮ 680 ᱴᱟᱠᱟ᱾ ᱦᱮᱸ᱾ ᱤᱱᱟᱹ ᱛᱟᱭᱚᱢ ᱟᱹᱞᱩ ᱦᱩᱭᱩᱜ ᱠᱟᱱᱟ 2 ᱠᱤᱞᱳ᱾ ᱟᱪᱪᱷᱟ, ᱵᱩᱡᱷᱟᱹᱣ? ᱨᱟᱹᱥᱩᱱ ᱦᱩᱭᱩᱜ ᱠᱟᱱᱟ 20 ᱴᱟᱠᱟ᱾ ᱟᱪᱪᱷᱟ, ᱵᱩᱡᱷᱟᱹᱣ? ᱤᱱᱟᱹ ᱛᱟᱭᱚᱢ ᱦᱩᱭᱩᱜ ᱠᱟᱱᱟ ᱢᱟᱹᱨᱤᱪ, ᱚᱱᱟ 15 ᱴᱟᱠᱟ᱾ ᱵᱩᱡᱷᱟᱹᱣ? ᱯᱮᱸᱭᱟᱡᱽ, ᱚᱱᱟ ᱛᱟᱞᱟ ᱠᱤᱞᱳ᱾ ᱵᱩᱡᱷᱟᱹᱣ? ᱚᱱᱟ ᱠᱤᱞᱳ ᱨᱮ ᱛᱤᱱᱟᱹᱜ ᱠᱟᱛᱮ? ᱚᱱᱟ ᱫᱚ 30᱾ ᱚᱱᱟ ᱟᱞᱚᱢ ᱠᱩᱞᱤᱭᱟ ᱛᱤᱱᱟᱹᱜ ᱜᱮ, ᱴᱳᱴᱟᱞ ᱛᱤᱱᱟᱹᱜ ᱞᱟᱹᱭ ᱢᱮ᱾ ᱚᱱᱟ ᱴᱳᱴᱟᱞ ᱢᱟ ᱤᱧ ᱞᱟᱹᱭᱟᱢ ᱠᱟᱱᱟ᱾ ᱦᱮᱸ᱾ ᱤᱱᱟᱹ ᱯᱚᱨᱮ ᱯᱟᱛᱲᱟ ᱦᱮᱡ ᱞᱮᱱᱟ, ᱡᱷᱤᱠ ᱡᱷᱟᱠ ᱯᱟᱛᱲᱟ᱾ ᱟᱪᱪᱷᱟ, ᱵᱩᱡᱷᱟᱹᱣ? ᱮᱠᱫᱚᱢ᱾ ᱚᱱᱟ ᱦᱩᱭᱩᱜ ᱠᱟᱱᱟ ᱛᱩᱨᱩᱭ ᱜᱚᱴᱟᱝ᱾ ᱟᱪᱪᱷᱟ, ᱯᱩᱨᱟᱹ ᱯᱟᱨᱥᱚᱱᱟᱞ ᱦᱮᱡ ᱞᱮᱱᱟ᱾ ᱦᱮᱸ᱾ ᱤᱱᱟᱹ ᱯᱚᱨᱮ ᱞᱟᱥᱴ ᱨᱮ ᱛᱟᱦᱮᱸ ᱠᱟᱱᱟ ᱦᱟᱺᱰᱤ ᱴᱩᱠᱩᱡ ᱵᱟᱨᱭᱟ᱾ ᱟᱪᱪᱷᱟ, ᱦᱟᱺᱰᱤ ᱴᱩᱠᱩᱡ᱾ ᱚᱱᱮ ᱚᱱᱟ᱾ ᱵᱩᱡᱷᱟᱹᱣ? ᱭᱟ, ᱠᱟᱹᱴᱩᱱ᱾ ᱭᱟ, ᱱᱤᱭᱟᱹ ᱥᱩᱨ ᱫᱤᱱ ᱵᱷᱤᱛᱤᱨ ᱨᱮᱵᱚᱱ ᱯᱷᱤᱥᱴᱤ ᱞᱟᱹᱜᱤᱫᱼᱟ ᱥᱮ ᱪᱮᱫ? ᱯᱷᱤᱥᱴᱤ? ᱭᱟ, ᱯᱷᱤᱥᱴᱤ᱾ ᱯᱷᱤᱥᱴᱤ ᱞᱟᱹᱜᱤᱫ ᱟᱵᱚᱱ ᱵᱟ? ᱪᱮᱫ ᱠᱩᱥᱤ ᱛᱮᱢ ᱮᱢᱟ? ᱦᱮᱸ? ᱚᱠᱚᱭ ᱠᱚᱢ ᱞᱤᱥᱴᱤ ᱠᱟᱜ ᱵᱚᱱᱟ? ᱚᱠᱚᱭ ᱠᱚᱵᱚᱱ ᱢᱮᱥᱟᱜᱼᱟ? ᱦᱳᱭ᱾ ᱞᱟᱹᱭᱟᱵᱤᱱ ᱠᱟᱹᱱᱟᱹᱧ᱾ ᱦᱮᱸ᱾ ᱵᱩᱡᱷᱟᱹᱣ? ᱚᱱᱠᱟᱛᱮ ᱠᱷᱚᱨᱪᱚ ᱞᱮᱱ ᱛᱟᱦᱮᱸᱫ 7775 ᱴᱟᱠᱟ᱾ ᱵᱩᱡᱷᱟᱹᱣ? 7750 ᱦᱳᱭ᱾ ᱠᱷᱚᱨᱪᱚ ᱞᱮᱱᱟ᱾ ᱦᱳᱭ, ᱟᱫᱚ ᱤᱱᱟᱹ ᱛᱟᱭᱚᱢ ᱞᱤᱥᱴ ᱤᱧ ᱯᱟᱲᱦᱟᱣ ᱟᱵᱤᱱ ᱠᱟᱱᱟ᱾ ᱦᱮᱸ᱾ ᱚᱠᱟ ᱯᱟᱹᱨᱩᱲᱤᱭᱟᱹ ᱯᱟᱛᱟ ᱛᱟᱦᱮᱸ ᱠᱟᱱ ᱫᱚ, ᱦᱮᱸ᱾ ᱚᱱᱟ ᱨᱮ ᱦᱮᱸ᱾ ᱞᱟᱹᱢᱵᱩ ᱦᱤᱞᱤ ᱦᱮᱸ᱾ ᱟᱨ ᱞᱟᱹᱢᱵᱩ ᱫᱟ ᱛᱤᱠᱤᱱᱟᱜ ᱦᱮᱸ᱾ ᱦᱤᱡᱩᱜ ᱛᱟᱦᱮᱸ ᱠᱟᱱ ᱛᱟᱦᱮᱸᱫ᱾ ᱟᱪᱪᱷᱟ᱾ ᱟᱪᱪᱷᱟ᱾ ᱟᱫᱚ ᱚᱱᱮ ᱚᱱᱟ, ᱦᱮᱸ᱾ ᱚᱱᱟ ᱫᱤᱱ ᱨᱮ ᱦᱮᱸ᱾ ᱚᱠᱟ 12-13 ᱛᱟᱦᱮᱸ ᱞᱮᱱ ᱫᱚ, ᱦᱮᱸ᱾ ᱚᱱᱮ ᱚᱱᱟ ᱫᱤᱱ ᱨᱮᱜᱮ ᱞᱟᱹᱢᱵᱩ ᱫᱟ ᱟᱨ ᱞᱟᱹᱢᱵᱩ ᱦᱤᱞᱤ ᱫᱚ ᱵᱟᱹᱠᱤᱱ ᱥᱮᱴᱮᱨ ᱫᱟᱲᱮᱭᱟᱜᱼᱟ᱾ ᱟᱪᱪᱷᱟ᱾ ᱵᱩᱡᱷᱟᱹᱣ? ᱦᱮᱸ᱾ ᱟᱫᱚ ᱦᱮᱸ᱾ ᱛᱮᱦᱮᱧ ᱫᱚ ᱱᱚᱜᱼᱚ ᱱᱚᱣᱟ ᱚᱠᱟ ᱴᱳᱴᱟᱞ ᱯᱩᱭᱥᱟᱹ, ᱦᱮᱸ᱾ ᱚᱱᱮ ᱚᱱᱟ ᱫᱚ ᱞᱟᱹᱢᱵᱩ ᱫᱟ ᱟᱨ ᱞᱟᱹᱢᱵᱩ ᱦᱤᱞᱤ ᱠᱤᱱ ᱮᱢᱚᱜᱼᱟ᱾ ᱢᱟᱱᱮ ᱫᱚ ᱟᱢ ᱟᱨ ᱤᱧ ᱦᱤᱞᱤ᱾ ᱵᱩᱡᱷᱟᱹᱣ? ᱟᱨ ᱤᱫᱤ ᱠᱟᱛᱮ ᱜᱤᱧ ᱪᱟᱞᱟᱜᱼᱟ ᱱᱚᱣᱟ ᱯᱩᱭᱥᱟᱹ᱾ 7000 ᱛᱤᱱᱟᱹᱜ? 7750 ᱴᱟᱠᱟ᱾ ᱵᱩᱡᱷᱟᱹᱣ? ᱢᱟᱱᱮ ᱟᱢ ᱫᱚ ᱡᱩᱨᱤᱢᱟᱱᱟ ᱟᱹᱫᱟᱹᱭᱮᱢ ᱦᱮᱡ ᱟᱠᱟᱱᱟ᱾ ᱟᱫᱚ ᱪᱮᱫ ᱞᱟᱹᱜᱤᱫ? ᱟᱫᱚ ᱱᱚᱣᱟ ᱫᱚ ᱚᱠᱚᱭ ᱡᱚᱢ ᱠᱮᱫ? ᱡᱚᱛᱚ ᱥᱮᱛᱟ ᱠᱚᱧ ᱮᱢ ᱪᱟᱵᱟ ᱟᱠᱟᱫ ᱠᱚᱣᱟ ᱡᱚᱛᱚ᱾ ᱦᱟᱺᱰᱤ ᱴᱩᱠᱩᱡ ᱤᱧ ᱫᱚᱲᱚᱢ ᱞᱮᱜᱼᱟ, ᱚᱱᱟ ᱦᱚᱸ ᱡᱚᱛᱚ ᱢᱤᱫᱴᱟᱝ ᱥᱩᱠᱨᱤ ᱦᱮᱡ ᱮᱱᱛᱮ ᱩᱴᱟᱹ ᱠᱚ ᱜᱚᱡ ᱪᱟᱵᱟ᱾ ᱢᱟᱱᱮ ᱵᱤᱨ ᱥᱩᱠᱨᱤ ᱡᱤᱞᱮᱢ ᱩᱛᱩ ᱞᱮᱫᱟ? ᱯᱩᱨᱟᱹᱧ ᱞᱟᱹᱭᱟᱢ ᱠᱟᱱᱟ᱾ 5 ᱠᱤᱞᱳᱢ ᱟᱹᱜᱩ ᱞᱮᱜᱼᱟ? 5 ᱠᱤᱞᱳ? ᱦᱮᱸ, ᱱᱚᱣᱟ ᱤᱧᱟᱹᱜ, ᱚᱱᱟ ᱤᱧᱟᱹᱜ ᱯᱨᱤᱭᱚ ᱡᱤᱞ ᱛᱟᱦᱮᱸ ᱠᱟᱱ ᱛᱤᱧᱟ᱾ ᱤᱧ ᱫᱚ ᱩᱱᱟᱹᱜ ᱠᱟᱛᱷᱟ ᱵᱟᱝᱟ, ᱯᱟᱛᱟ ᱦᱚᱸ ᱪᱟᱵᱟᱭᱮᱱᱟ, ᱦᱮᱸ᱾ ᱯᱟᱛᱟ ᱨᱮᱜᱮ, ᱵᱩᱡᱷᱟᱹᱣ? ᱤᱧ ᱫᱚ 7775 ᱴᱟᱠᱟ ᱤᱫᱤ ᱠᱟᱛᱮ ᱜᱤᱧ ᱪᱟᱞᱟᱜᱼᱟ᱾ ᱥᱮᱱᱚᱜᱼᱟ᱾ ᱮ ᱜᱚ, ᱟᱸᱡᱚᱢ ᱢᱮᱥᱮ᱾ ᱱᱟᱥᱮᱱᱟᱜ ᱫᱩᱲᱩᱵ ᱟᱨᱦᱚᱸ ᱢᱮ᱾ ᱢᱩᱪᱟᱹᱫ ᱨᱮ ᱚᱱᱟ ᱜᱟᱹᱰᱤ ᱛᱮᱧ ᱦᱮᱡ ᱟᱠᱟᱱ ᱫᱚ, ᱦᱮᱸ᱾ ᱚᱱᱟ ᱥᱩᱱᱩᱢ ᱠᱷᱚᱨᱪᱚ ᱦᱚᱸᱧ ᱤᱫᱤ ᱛᱚᱨᱟᱭ ᱜᱮᱭᱟ᱾ ᱚᱱᱟ 100 ᱴᱟᱠᱟ᱾ ᱢᱟᱱᱮ 7875 ᱴᱟᱠᱟ᱾ ᱦᱚᱸ᱾ ᱟᱪᱪᱷᱟ, ᱱᱟᱥᱮᱱᱟᱜ ᱫᱩᱲᱩᱵ ᱦᱟᱛᱟᱲ᱾ ᱮ ᱜᱚ, ᱦᱮᱡ ᱞᱮᱱ ᱥᱮ᱾ ᱦᱮᱡ ᱞᱮᱱ᱾ ᱦᱳᱭ, ᱢᱟ, ᱫᱩᱲᱩᱵ ᱦᱟᱛᱟᱲ᱾ ᱦᱚᱸ, ᱦᱚᱸ, ᱢᱟ᱾ ᱱᱤᱛ ᱜᱮᱞᱤᱧ ᱦᱤᱡᱩᱜ ᱠᱟᱱᱟ᱾ ᱟᱹᱰᱤ ᱵᱟᱡᱮ ᱦᱚᱲ ᱫᱚᱭᱟ᱾ ᱫᱩᱥᱨᱟ ᱞᱤᱥᱴ ᱠᱟᱹᱴᱤᱡ ᱧᱮᱞ ᱧᱚᱜ ᱞᱮᱜᱮ ᱥᱮ᱾ ᱵᱟᱠᱷᱟᱱ ᱫᱚ GST ᱴᱷᱤᱠ ᱱᱟᱜ ᱤᱧ ᱞᱟᱜᱟᱣ ᱠᱤᱱᱟ᱾ ᱦᱚᱸ, ᱴᱷᱤᱠ ᱜᱮᱭᱟ᱾ ᱮ ᱜᱚ, ᱟᱸᱡᱚᱢ ᱢᱮᱥᱮ, ᱟᱸᱡᱚᱢ ᱢᱮ᱾ ᱪᱮᱫ ᱠᱟᱛᱷᱟᱧ ᱟᱸᱡᱚᱢ ᱛᱟᱢᱟ? ᱪᱮᱫ ᱠᱟᱛᱷᱟ? ᱟᱭᱳ, ᱟᱭᱳ᱾ ᱱᱩᱭ ᱠᱟᱹᱴᱩᱱ ᱢᱟ ᱯᱩᱭᱥᱟᱹ ᱠᱚᱠᱚᱭ ᱦᱮᱡ ᱮᱱᱟᱭ᱾ ᱮ ᱜᱚ, ᱟᱨ ᱵᱟᱝ ᱪᱮᱫᱟᱜ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱤᱧ ᱫᱚ ᱢᱟᱲᱟᱝ ᱤᱧ ᱞᱟᱹᱭᱟ ᱛᱤᱥ ᱛᱟᱨ ᱵᱚ ᱯᱤᱥᱴᱤ ᱞᱟᱜᱟᱫ᱾ ᱚᱱᱟ ᱞᱟᱹᱜᱤᱫ ᱱᱮᱣᱛᱟᱭ ᱦᱮᱡ ᱟᱠᱟᱱᱟ᱾ ᱤᱧ ᱦᱚᱸ ᱚᱱᱠᱟᱧ ᱵᱩᱡᱷᱟᱹᱣ ᱠᱮᱜᱼᱟ, ᱢᱮᱱᱠᱷᱟᱱ ᱯᱟᱲᱦᱟᱣ ᱠᱮᱜᱼᱟ, ᱢᱩᱪᱟᱹᱫ ᱨᱮ ᱞᱟᱹᱭ ᱠᱮᱜᱼᱟ᱾ 7875 ᱴᱟᱠᱟ ᱟᱫᱚ? ᱮᱢ ᱦᱩᱭᱩᱜᱼᱟ᱾ ᱟᱫᱚ? ᱵᱩᱡᱷᱟᱹᱣ? ᱟᱢ ᱠᱷᱟᱹᱛᱤᱨ ᱜᱮ ᱡᱷᱚᱛᱚᱣᱟᱜ ᱱᱚᱣᱟ ᱫᱚ᱾ ᱟᱢ ᱜᱮ ᱮᱢ ᱢᱮ, ᱤᱧ ᱫᱚ ᱵᱟᱹᱧ ᱵᱟᱲᱟᱭᱟ ᱪᱮᱫ᱾ ᱵᱟᱝᱟ, ᱵᱟᱝᱟ, ᱤᱧ ᱠᱷᱟᱹᱛᱤᱨ ᱫᱚ ᱵᱟᱝᱟ᱾ ᱪᱮᱫᱟᱜ ᱵᱟᱝ? ᱟᱢ ᱠᱷᱟᱹᱛᱤᱨ ᱜᱮ᱾ ᱤᱧ ᱫᱚᱧ ᱪᱤᱠᱟᱹ ᱠᱮᱫ ᱢᱮ? ᱦᱮᱸ? ᱤᱧ ᱫᱚᱧ ᱪᱤᱠᱟᱹ ᱠᱮᱫ ᱢᱮ? ᱟᱢᱮᱢ ᱞᱟᱹᱭᱮᱜᱼᱟ, ᱚᱱᱟ ᱡᱟᱛᱨᱟ ᱫᱚᱧ ᱧᱮᱞ ᱠᱟᱜᱼᱟ, ᱵᱟᱞᱟᱝ ᱪᱟᱞᱟᱜᱼᱟ᱾ ᱧᱮᱞ ᱠᱮᱜᱼᱟᱹᱧ ᱢᱮᱱᱛᱮ᱾ ᱦᱮᱸ᱾ ᱤᱧ ᱫᱚ ᱚᱱᱟ ᱤᱭᱟᱹ ᱠᱷᱟᱹᱛᱤᱨ ᱜᱤᱧ ᱪᱟᱞᱟᱣ ᱞᱮᱱ ᱛᱟᱦᱮᱸᱫ, ᱵᱮᱥ ᱛᱮᱠᱚ, ᱢᱟᱱᱮ ᱵᱮᱥ ᱛᱮᱠᱚ ᱯᱮᱲᱟ ᱞᱟᱝᱟ᱾ ᱚᱱᱟ ᱠᱷᱟᱹᱛᱤᱨ᱾ ᱟᱨ ᱵᱟᱝ ᱪᱮᱫᱟᱜ? ᱵᱟᱝ, ᱚᱠᱟ ᱞᱮᱠᱟᱭ ᱞᱟᱹᱭ ᱠᱮᱜᱼᱟ, ᱦᱮᱸ᱾ ᱯᱟᱹᱣᱨᱟᱹᱭ ᱟᱹᱜᱩ ᱞᱮᱫ ᱛᱟᱦᱮᱸ ᱫᱚᱜᱼᱟ, ᱦᱮᱸ᱾ ᱚᱱᱟ ᱥᱩᱠᱨᱤ ᱡᱤᱞ 5 ᱠᱤᱞᱳ᱾ ᱚᱠᱚᱭ ᱵᱟᱰᱟᱭᱟ ᱵᱤᱨ ᱥᱩᱠᱨᱤ ᱡᱤᱞᱮ ᱟᱹᱜᱩᱭ? ᱟᱫᱚ? ᱤᱧ ᱢᱟ ᱵᱤᱨ ᱥᱩᱠᱨᱤ ᱛᱤᱥ ᱡᱤᱵᱚᱱ ᱨᱮ ᱵᱟᱹᱧ ᱡᱚᱢ ᱠᱟᱣᱱᱟ᱾ ᱟᱫᱚ? ᱟᱫᱚ ᱚᱸᱰᱮ ᱨᱮᱦᱚᱸᱧ ᱡᱚᱢ ᱠᱮᱜᱼᱟ᱾ ᱟᱫᱚ? ᱠᱟᱛᱷᱟ ᱟᱢ ᱠᱷᱟᱹᱛᱤᱨ ᱜᱮ ᱤᱧ ᱯᱟᱨᱤᱧ ᱵᱟᱝᱟ, ᱟᱢ ᱠᱷᱟᱹᱛᱤᱨ ᱜᱮ᱾ ᱟᱢ ᱠᱷᱟᱹᱛᱤᱨ ᱭᱟ, ᱤᱧ ᱦᱚᱸ ᱞᱩᱝᱜᱤ ᱫᱚᱧ ᱦᱚᱨᱚᱜ ᱵᱚᱨᱚᱛ ᱞᱮᱜᱼᱟ, ᱟᱢᱮᱢ ᱚᱱᱟ ᱞᱩᱝᱜᱤ ᱛᱮᱢ ᱦᱚᱨᱚᱜ ᱞᱮᱫ, ᱫᱚᱛᱚ ᱫᱚᱢ ᱦᱚᱨᱚᱜ ᱞᱮᱫ᱾ ᱤᱧ ᱢᱟ ᱭᱟ, ᱫᱚᱛᱚ ᱦᱚᱨᱚᱜ ᱫᱚ ᱛᱤᱱ ᱚᱰᱚᱠ ᱞᱮᱱ ᱱᱟᱹᱧ᱾ ᱫᱚᱛᱚ ᱦᱚᱨᱚᱜ ᱫᱚ ᱛᱤᱱ ᱫᱚᱛᱚ ᱦᱚᱨᱚᱜ, ᱚᱱᱟ ᱫᱚᱛᱚ ᱵᱟᱝ ᱦᱚᱨᱚᱜ ᱠᱷᱟᱹᱛᱤᱨ ᱟᱨᱦᱚᱸ ᱚᱠᱟ ᱥᱮᱫ ᱮᱢ ᱵᱤᱸᱰᱩᱡ ᱪᱟᱞᱟᱣ ᱮᱱᱟ? ᱟᱢ ᱚᱠᱟ ᱪᱮᱫ ᱥᱩᱵᱷᱚᱫᱨᱟ ᱯᱩᱭᱥᱟᱹ ᱠᱚ ᱚᱱᱟ ᱠᱚ ᱮᱢ ᱢᱮ, ᱤᱧ ᱵᱟᱹᱧ ᱵᱟᱲᱟᱭᱟ᱾ ᱦᱳᱭ, ᱦᱳᱭ, ᱥᱩᱵᱷᱚᱫᱨᱟ ᱯᱩᱭᱥᱟᱹ ᱚᱱᱟ ᱜᱮ ᱠᱚᱭᱚᱜ ᱠᱟᱜ ᱛᱤᱧ ᱱᱤᱛ ᱫᱷᱟᱹᱨᱤᱡ ᱢᱮᱱᱟᱜᱼᱟ ᱛᱚ ᱚᱱᱟ ᱯᱩᱭᱥᱟᱹ ᱵᱟ᱾ ᱟᱵᱟᱨ ᱤᱧ ᱟᱞᱚᱢ ᱢᱮᱱ ᱵᱟᱲᱟᱭᱟᱹᱧᱟ᱾ ᱤᱧ ᱟᱞᱚᱢ ᱢᱮᱛᱟᱹᱧᱟ, ᱟᱢ ᱠᱷᱟᱹᱛᱤᱨ ᱜᱮ ᱛᱚ ᱵᱟᱢ ᱪᱟᱞᱟᱣ ᱦᱚᱪᱚᱣᱟᱜ ᱫᱤᱧᱟ᱾ ᱪᱷᱤ, ᱪᱷᱤ, ᱪᱷᱤ᱾ ᱟᱢ ᱠᱷᱟᱹᱛᱤᱨ ᱪᱮᱫ ᱚᱱᱠᱟ ᱫᱚᱢ ᱟᱢᱮᱢ ᱮᱢᱟ ᱡᱚᱛᱚ ᱯᱩᱭᱥᱟᱹ ᱡᱟᱦᱟᱸ ᱨᱮᱜᱮᱢ ᱧᱟᱢ᱾ ᱧᱮᱞ ᱟᱢᱤᱧ ᱞᱤᱸᱵᱩᱫ ᱟᱢ ᱧᱮᱞᱟᱢ, ᱟᱢ ᱧᱮᱞᱟᱢ, ᱴᱮᱥᱟ ᱜᱚᱡ ᱢᱮᱭᱟ ᱦᱟᱸᱜ, ᱟᱞᱚᱢ ᱞᱟᱹᱭ ᱦᱚᱪᱚᱭᱟ᱾ ᱱᱚᱰᱮ ᱧᱮᱞᱟᱢ, ᱜᱷᱚᱞᱴᱟᱣ ᱜᱚᱫ ᱠᱟᱹᱢᱟᱹᱧ ᱦᱟᱸᱜ ᱢᱤᱫ ᱵᱟᱹᱦᱤ ᱨᱮᱜᱮ, ᱟᱞᱚᱢ ᱨᱟᱹᱜᱤ ᱦᱚᱪᱚᱧᱟ᱾ ᱢᱤᱫ ᱵᱟᱹᱦᱤ ᱨᱮᱜᱮ᱾ ᱟᱢ ᱢᱤᱫ ᱜᱟᱹᱴᱤ ᱟᱢ ᱟᱹᱰᱤ ᱡᱳᱨᱮᱢ ᱠᱤ ᱦᱚᱨᱮ? ᱪᱮᱫ ᱟᱹᱵᱤᱱ ᱫᱚ ᱟᱞᱚᱵᱤᱱ ᱛᱟᱯᱟᱢᱟ, ᱤᱧ ᱫᱚ ᱯᱩᱭᱥᱟᱹ ᱮᱢ ᱵᱤᱱ ᱪᱟᱞᱟᱜ ᱟᱹᱧ᱾ ᱚᱱᱟ ᱯᱩᱭᱥᱟᱹ ᱠᱷᱟᱹᱛᱤᱨ ᱜᱮᱞᱤᱧ ᱛᱟᱯᱟᱢ ᱠᱟᱱᱟ᱾ ᱚᱠᱚᱭ ᱮᱢᱚᱜᱼᱟᱭ, ᱵᱩᱡᱷᱟᱹᱣ? ᱚᱠᱚᱭ ᱮᱢᱚᱜᱼᱟᱭ? ᱟᱡ ᱠᱷᱟᱹᱛᱤᱨ ᱵᱟᱹᱞᱤᱧ ᱪᱟᱞᱟᱣ ᱞᱮᱱᱟ᱾ ᱵᱟᱝᱟ, ᱟᱡ ᱠᱷᱟᱹᱛᱤᱨ᱾ ᱚᱱᱟ ᱠᱷᱟᱹᱛᱤᱨ᱾ ᱵᱟᱲᱟᱭᱟᱢ, ᱤᱧ ᱯᱟᱨᱟᱭ ᱥᱟᱹᱲᱤ ᱥᱟᱭᱟ ᱞᱮᱱ ᱛᱟᱦᱮᱸ ᱫᱚ, ᱮᱱᱮ ᱜᱮ ᱯᱟᱛᱟ ᱮᱱᱮᱡ ᱤᱧ ᱪᱟᱞᱟᱜ ᱢᱮᱱᱛᱮ᱾ ᱟᱢ ᱫᱟᱫᱟ᱾ ᱟᱫᱚ ᱤᱧ ᱫᱚ ᱪᱮᱫ ᱮᱠᱷᱮᱱᱟᱜ ᱥᱟᱵᱟᱜ ᱛᱤᱧ ᱪᱟᱞᱟᱣ ᱠᱚᱜᱼᱟ ᱵᱟᱝ? ᱥᱟᱵᱟᱜ ᱛᱮᱫᱚ ᱵᱟᱝ, ᱤᱧ ᱞᱟᱹᱭᱟᱢ ᱠᱟᱱᱟ, ᱥᱟᱵᱟᱜ ᱛᱮ ᱪᱟᱞᱟᱜ ᱢᱮᱥᱮ᱾ ᱟᱫᱚ ᱪᱮᱫ ᱞᱟᱜᱟᱢ ᱞᱟᱹᱭ ᱫᱚ ᱚᱱᱠᱟᱱ ᱠᱟᱛᱷᱟ? ᱭᱟ, ᱞᱟᱹᱢᱩ ᱫᱟ, ᱟᱫᱚ ᱥᱟᱵᱟᱜ ᱛᱮᱢ ᱪᱟᱞᱟᱣ ᱞᱮᱱᱠᱷᱟᱱ ᱵᱟᱢ ᱞᱟᱹᱭ ᱞᱮᱫᱼᱟ? ᱤᱧ ᱴᱷᱮᱱ ᱵᱩᱞᱩᱝ ᱢᱟᱹᱨᱤᱪ ᱡᱷᱚᱛᱚ ᱛᱟᱦᱮᱸ᱾ ᱨᱚᱠᱟ ᱜᱮᱢ ᱥᱤᱵᱤᱞ ᱛᱚᱨᱟ ᱠᱚᱜᱼᱟ ᱦᱩᱱᱟᱹᱝ᱾ ᱦᱮᱸ? ᱭᱟ, ᱱᱚᱸᱰᱮ ᱠᱷᱚᱱ ᱪᱟᱞᱟᱜ ᱟᱹᱧ ᱟᱢ ᱴᱷᱮᱡ, ᱦᱟᱸᱰᱮ ᱵᱩᱞᱩᱝ ᱢᱟᱹᱨᱤᱪ ᱟᱛᱮ ᱮᱢ ᱥᱟᱹᱜᱩᱱ ᱫᱟᱨᱟᱢᱤᱧᱟ ᱵᱟ? ᱟᱫᱚ? ᱚᱱᱠᱟ ᱠᱟᱛᱷᱟ ᱵᱟᱝ᱾ ᱱᱩᱜᱼᱩ ᱱᱩᱭ ᱠᱷᱟᱹᱛᱤᱨ ᱜᱮ ᱡᱷᱚᱛᱚ ᱮᱴᱠᱮᱴᱚᱬᱮ᱾ ᱱᱩᱭ ᱴᱷᱮᱡ ᱠᱷᱚᱡ ᱜᱮ ᱠᱚᱭ ᱢᱮ, ᱵᱩᱡᱷᱟᱹᱣ? ᱦᱳᱭ, ᱤᱧ ᱜᱮ, ᱠᱟᱹᱴᱩ, ᱤᱧ ᱜᱮ᱾ ᱤᱧ ᱫᱚ ᱱᱚᱣᱟ ᱵᱟᱨᱮ ᱛᱮᱫᱚ ᱟᱞᱟᱝ ᱫᱚ ᱵᱟᱞᱟᱝ ᱨᱚᱯᱚᱲᱟ ᱛᱤᱥ ᱨᱮ᱾ ᱮ ᱠᱟᱹᱴᱩ, ᱞᱟᱹᱭ ᱢᱮ, ᱤᱧ ᱚᱠᱚᱭᱤᱡ ᱵᱟᱹᱦᱩ ᱠᱟᱹᱱᱟᱹᱧ? ᱟᱢ ᱫᱟᱫᱟᱤᱡ ᱵᱟᱹᱦᱩ ᱠᱟᱹᱱᱟᱹᱧ᱾ ᱞᱟᱹᱢᱵᱩ ᱵᱟᱹᱦᱩ᱾ ᱟᱫᱚ ᱞᱟᱹᱢᱵᱩ ᱵᱟᱹᱦᱩ ᱠᱷᱟᱹᱛᱤᱨ ᱡᱷᱚᱛᱚ ᱫᱟᱭ ᱫᱚ ᱩᱱᱤ ᱜᱮ ᱵᱩᱡᱷᱟᱹᱣᱟᱭ ᱥᱮ? ᱵᱟᱝᱟ, ᱤᱧ ᱫᱩᱧ ᱞᱟᱹᱭ ᱠᱮᱜᱼᱟ, ᱦᱟᱱᱟ ᱫᱤᱥᱚᱢ ᱡᱟᱹᱠᱤᱛᱤᱡ ᱵᱟᱹᱦᱩ ᱠᱟᱱᱟᱢ ᱥᱮ ᱪᱮᱫ? ᱫᱤᱥᱚᱢ ᱡᱟᱹᱠᱤᱛᱤᱡ ᱫᱚ ᱟᱨ ᱟᱢᱮᱢ ᱟᱹᱜᱩ ᱟᱠᱟᱫᱮ ᱛᱮ ᱫᱤᱥᱚᱢ ᱦᱚᱲ ᱠᱚ ᱟᱹᱜᱩ ᱟᱫᱚ ᱚᱱᱠᱟ ᱞᱟᱹᱭᱮᱫ ᱫᱚ ᱚᱱᱠᱟᱱ ᱠᱟᱛᱷᱟ᱾ ᱞᱟᱹᱭᱮᱫ ᱫᱚᱢ ᱚᱱᱠᱟᱱ ᱠᱟᱛᱷᱟ᱾ ᱤᱧ ᱫᱚ ᱩᱱᱟᱹᱜ ᱟᱹᱵᱤᱱᱟᱜ ᱠᱷᱟᱹᱯᱟᱹᱨᱤ ᱟᱸᱡᱚᱢ ᱵᱟᱹᱧ ᱦᱮᱡ ᱟᱠᱟᱱᱟ᱾ ᱤᱧ ᱫᱚ ᱰᱟᱭᱨᱮᱠᱴ ᱯᱩᱭᱥᱟᱹ ᱤᱫᱤᱧ ᱦᱮᱡ ᱟᱠᱟᱱᱟ᱾ ᱵᱩᱡᱷᱟᱹᱣ? ᱚᱱᱟ ᱯᱩᱭᱥᱟᱹ ᱜᱮ ᱤᱢᱟᱹᱧ ᱵᱤᱱ, ᱤᱧ ᱫᱚ ᱯᱩᱨᱟᱹ ᱥᱤᱫᱷᱟᱹ ᱚᱠᱟ ᱦᱚᱨ ᱛᱮᱧ ᱦᱮᱡ ᱟᱠᱟᱱᱟ, ᱚᱱᱟ ᱦᱚᱨ ᱛᱮᱜᱮ᱾ ᱚᱱᱟ ᱦᱚᱨ ᱛᱮᱜᱮ ᱨᱩᱣᱟᱹᱲ ᱡᱚᱝᱟᱜ ᱢᱮ ᱫᱚ᱾ ᱮ ᱠᱟᱹᱴᱩ, ᱤᱧ ᱫᱚ ᱥᱚᱫᱚ ᱥᱚᱫᱚᱧ ᱞᱟᱹᱭᱟᱢ ᱠᱟᱱᱟ, ᱤᱧ ᱴᱷᱮᱱ ᱫᱚ ᱯᱩᱭᱥᱟᱹ ᱠᱚᱫᱚ ᱟᱹᱵᱤᱱ ᱡᱩᱫᱤ ᱵᱤᱱ ᱪᱟᱞᱟᱣ ᱞᱮᱱᱠᱷᱟᱱ, ᱵᱩᱡᱷᱟᱹᱣ ᱠᱮᱫᱟ? ᱞᱟᱹᱢᱵᱩ ᱫᱟ ᱟᱨ ᱞᱟᱹᱢᱵᱩ ᱦᱤᱞᱤ᱾ ᱛᱤᱱ ᱪᱚᱨᱚᱠ ᱦᱩᱱᱟᱹᱝ ᱵᱚᱱ ᱧᱮᱞ ᱠᱮᱜᱼᱟ, ᱡᱩᱨᱤ ᱛᱤᱧ ᱠᱚ ᱡᱟᱶᱟᱭ ᱟᱠᱟᱱ, 12 ᱵᱩᱨᱩ ᱯᱟᱨᱚᱢ ᱨᱮ᱾ ᱚᱱᱟ ᱠᱷᱟᱹᱛᱤᱨ ᱜᱮ ᱤᱧᱤᱡ ᱡᱩᱨᱤ ᱜᱮ ᱮᱜᱮᱨ ᱠᱤᱫᱤᱧᱟ, "ᱩᱠᱩᱨᱤᱡ ᱛᱟᱢ ᱯᱮᱲᱟ, ᱩᱠᱩᱨ?" ᱦᱳᱭ, ᱦᱳᱭ᱾ ᱵᱩᱡᱷᱟᱹᱣ? ᱡᱚᱛᱚ ᱫᱟᱠᱟ ᱠᱚᱢᱟ ᱟᱫᱚ? ᱟᱫᱚ ᱥᱮᱛᱟᱜ ᱤᱭᱟᱹ ᱥᱩᱠᱨᱤ ᱡᱤᱞ ᱫᱚ ᱥᱮᱛᱟᱜ ᱯᱮ ᱮᱢ ᱪᱟᱵᱟᱜ᱾ ᱟᱨ ᱵᱤᱨ ᱥᱩᱠᱨᱤ ᱡᱟᱦᱟᱸ ᱜᱮ ᱢᱤᱫ ᱯᱷᱩᱲᱩᱜ ᱜᱟᱱ ᱵᱟᱯᱮ ᱥᱟᱨᱮᱡ? ᱚᱠᱟᱨᱮᱧ ᱥᱟᱨᱮᱡ? ᱚᱠᱟᱨᱮᱧ ᱥᱟᱨᱮᱡ? ᱦᱳᱭ, ᱛᱮᱦᱮᱧ ᱥᱮᱭᱟ ᱠᱟᱛᱮ ᱚᱱᱟ ᱴᱷᱚᱲᱮᱝ ᱛᱮᱫ ᱡᱚᱢ ᱢᱮ᱾ ᱦᱳᱭ, ᱚᱲᱟᱜ ᱨᱮ ᱦᱮᱱᱟᱜ ᱦᱚᱴᱚ ᱠᱟᱜ ᱫᱚ᱾ ᱚᱸᱰᱮ ᱫᱚ ᱚᱱᱟ ᱵᱷᱩᱛᱮᱢ ᱪᱷᱟᱰᱟᱣ ᱠᱚᱣᱟ, ᱚᱱᱟ ᱴᱷᱚᱲᱮᱝ ᱛᱮ ᱵᱟ ᱟᱹᱜᱩ ᱠᱟᱛᱮ᱾ ᱤᱧ ᱫᱚ ᱩᱱᱟᱹᱜ ᱠᱟᱛᱷᱟ ᱵᱟᱝᱟ, ᱯᱩᱭᱥᱟᱹ ᱛᱤᱧ ᱫᱚᱨᱠᱟᱨ, ᱯᱩᱭᱥᱟᱹ ᱤᱫᱤ ᱠᱟᱛᱮᱧ ᱪᱟᱞᱟᱜᱼᱟ᱾ ᱭᱟ, ᱯᱩᱭᱥᱟᱹ ᱢᱟ ᱵᱟᱹᱱᱩᱜ ᱫᱚ, ᱪᱮᱫ ᱵᱚᱱ ᱪᱤᱠᱟᱹᱭᱟ ᱢᱟᱥᱮ? ᱚᱱᱟ ᱫᱚ ᱟᱢ ᱡᱟᱦᱟᱸ ᱨᱮᱜᱮ ᱟᱹᱵᱤᱱ ᱵᱤᱱ ᱧᱟᱢᱟ ᱫᱤᱧ, ᱵᱩᱡᱷᱟᱹᱣ? ᱤᱧ ᱫᱚ ᱯᱩᱭᱥᱟᱹ ᱤᱫᱤ ᱠᱟᱛᱮ ᱟᱫᱚ ᱪᱮᱫ ᱵᱚ ᱪᱤᱠᱟᱹᱭᱟ? ᱤᱭᱟᱹ, ᱦᱮᱸ, ᱟᱞᱮ ᱴᱷᱮᱱ ᱦᱚᱸ ᱡᱟᱦᱟᱸ ᱛᱤᱥ ᱠᱚ ᱡᱟᱦᱟᱱᱟᱜ ᱦᱩᱭᱩᱜ ᱠᱷᱟᱱ, ᱟᱹᱵᱤᱱ ᱦᱚᱸ ᱦᱟᱸᱜ ᱞᱤᱧ ᱱᱮᱣᱛᱟ ᱵᱤᱱᱟ᱾ ᱵᱟᱝᱟ, ᱱᱮᱣᱛᱟ ᱵᱤᱱᱟ, ᱟᱹᱵᱤᱱ ᱦᱚᱸ ᱟᱞᱚᱵᱤᱱ ᱦᱤᱡᱩᱜᱼᱟ, ᱚᱱᱟ ᱛᱟᱯᱚᱨᱮ ᱦᱟᱸᱜ ᱞᱤᱧ ᱫᱩᱞ ᱜᱤᱰᱤ ᱠᱟᱜᱼᱟ, ᱵᱩᱡᱷᱟᱹᱣ? ᱮᱸᱰᱮᱠᱷᱟᱱ ᱫᱚ ᱦᱤᱥᱟᱹᱵ ᱵᱚᱨᱟᱵᱚᱨ᱾ ᱭᱟ, ᱡᱟᱦᱟᱱᱟᱜ ᱫᱚ ᱟᱫᱚ ᱪᱮᱫ ᱦᱩᱭᱩᱜᱼᱟ? ᱫᱩᱞᱟᱹᱲ ᱱᱚᱰᱮ ᱢᱟ ᱜᱚᱴᱟ ᱥᱤ ᱛᱮᱠᱚ ᱠᱷᱟᱫ ᱠᱷᱟᱫ ᱪᱟᱵᱟ ᱠᱟᱜ ᱯᱩᱲᱤᱭᱟᱹ᱾ ᱵᱩᱡᱷᱟᱹᱣ? ᱥᱮ ᱟᱢᱟᱜ ᱵᱩᱠᱟᱹ ᱛᱚᱯᱟ ᱦᱩᱭᱩᱜ? ᱥᱮ ᱟᱢᱟᱜ ᱡᱟᱸᱜᱟ ᱛᱚᱯᱟ ᱦᱩᱭᱩᱜ? ᱚᱱᱠᱟ ᱠᱟᱛᱷᱟ ᱫᱚ ᱵᱟᱝᱟ᱾ ᱥᱮ ᱟᱢᱟᱜ ᱱᱚᱣᱟ ᱱᱤᱥᱩᱣᱟᱹ ᱠᱚ ᱛᱚᱯᱟᱭᱟ? ᱭᱟ, ᱚᱱᱠᱟ ᱠᱟᱛᱷᱟ ᱫᱚ ᱵᱟᱝᱟ᱾ ᱟᱢ ᱡᱮᱢ ᱞᱟᱹᱭᱮᱜᱼᱟ ᱡᱟᱦᱟᱸ ᱞᱮᱠᱟ ᱛᱤ ᱡᱟᱸᱜᱟ ᱛᱚᱯᱟ, ᱱᱤᱥᱩᱣᱟᱹ ᱛᱚᱯᱟ, ᱩᱱᱟᱹᱜ ᱠᱟᱛᱷᱟ ᱫᱚ ᱵᱟᱝᱟ᱾ ᱤᱧ ᱥᱤᱫᱷᱟᱹ ᱠᱟᱛᱷᱟᱧ ᱞᱟᱹᱭᱟᱫ ᱢᱮᱭᱟ, ᱥᱤᱫᱷᱟᱹ ᱯᱟᱨᱯᱷᱟᱴ ᱠᱟᱛᱷᱟᱧ ᱞᱟᱹᱭᱟᱫ ᱢᱮᱭᱟ᱾ ᱱᱩᱜᱼᱩ ᱱᱩᱭ ᱠᱷᱟᱹᱛᱤᱨ ᱡᱚᱛᱚ ᱮᱴᱠᱮᱴᱚᱬᱮ ᱦᱩᱭ ᱠᱟᱱᱟ᱾ ᱥᱚᱡᱽ ᱵᱚᱨᱟ ᱠᱷᱟᱹᱛᱤᱨ ᱫᱚ ᱵᱟᱝᱟ᱾ ᱟᱢ ᱠᱷᱟᱹᱛᱤᱨ ᱜᱤᱧ ᱞᱟᱹᱭ ᱠᱮᱜᱼᱟ᱾ ᱠᱟᱛᱷᱟ ᱪᱮᱛᱟᱱ ᱨᱮ ᱟᱞᱚᱢ ᱞᱟᱹᱭᱟ ᱠᱟᱛᱷᱟ᱾ ᱦᱮᱸ, ᱟᱢ ᱫᱚ ᱠᱟᱛᱷᱟ ᱢᱩᱪᱟᱹᱫ ᱨᱮᱢ ᱞᱟᱹᱭᱟ ᱵᱟᱥᱮ? ᱱᱚᱜᱼᱚᱭ ᱚᱠᱟ ᱞᱮᱠᱟ ᱪᱮᱛᱟᱱ ᱥᱮᱱᱤᱧ ᱨᱟᱠᱟᱵ ᱠᱮᱜᱼᱟ, ᱧᱮᱞᱟᱢ᱾ ᱴᱷᱟᱭ ᱢᱟᱹᱨᱤ ᱡᱩᱫᱤᱧ ᱮᱢᱟᱢᱟ, ᱡᱩᱫᱤ ᱱᱚᱰᱮ ᱜᱮ ᱡᱩᱫᱤ ᱯᱮ ᱯᱩᱱ ᱫᱷᱟᱣ ᱵᱟᱢ ᱟᱹᱪᱩᱨ ᱟᱠᱟᱱᱟ, ᱚᱠᱟ ᱞᱮᱠᱟᱢ ᱢᱚᱱᱮ ᱠᱟᱹᱫᱤᱧᱟ? ᱟᱪᱪᱷᱟ, ᱚᱠᱟ ᱞᱮᱠᱟᱢ ᱛᱷᱟᱯᱟᱧ ᱠᱟᱱᱟ? ᱢᱟᱥᱮ ᱛᱷᱟᱯᱟᱧ ᱢᱮ᱾ ᱛᱤᱭᱮᱢ ᱵᱩᱡᱷᱟᱹᱣᱮᱜᱼᱟ? ᱢᱟ ᱛᱷᱟᱯᱟᱧ ᱢᱮ, ᱢᱟ᱾ ᱧᱮᱞᱟᱢ᱾ ᱢᱟᱥᱮ᱾ ᱟᱢᱮᱢ ᱵᱟᱡᱟᱣᱮᱱᱟ? ᱤᱭᱟᱹ, ᱱᱚᱣᱟ ᱤᱧ ᱫᱟᱞ ᱞᱟᱹᱜᱤᱫ ᱜᱤᱧ ᱯᱞᱟᱱ ᱠᱟᱜᱼᱟ ᱥᱮ? ᱵᱟᱝᱟ, ᱠᱟᱹᱴᱩᱱ, ᱟᱢ ᱫᱚ ᱵᱟᱝ ᱫᱟᱞ᱾ ᱤᱧ ᱫᱚ ᱦᱟᱹᱱᱤ ᱡᱮ, ᱦᱟᱹᱱᱤᱧ ᱫᱟᱞᱮ ᱠᱟᱱ ᱛᱟᱦᱮᱸᱫ᱾ ᱤᱭᱟᱹ, ᱟᱹᱰᱤ ᱧᱮᱞ ᱠᱮᱫᱟᱢ, ᱚᱠᱚᱭ ᱠᱷᱟᱹᱛᱤᱨ ᱯᱟᱫᱟ ᱰᱟᱹᱨ ᱞᱤᱧ ᱯᱷᱮᱞ ᱟᱠᱟᱱᱟ ᱵᱟᱲᱮ, ᱱᱩᱜᱼᱩ ᱱᱩᱭ ᱠᱷᱟᱹᱛᱤᱨ᱾ ᱱᱚᱜᱼᱚ ᱱᱚᱝᱠᱟ, ᱱᱚᱜᱼᱚ ᱱᱚᱝᱠᱟ ᱦᱟᱯᱟ ᱠᱚ ᱥᱟᱵᱟ ᱡᱮ, ᱡᱩᱛᱟᱹ ᱠᱚ ᱥᱟᱵᱟ ᱡᱮ, ᱪᱮᱫ ᱵᱚᱛᱚᱨ ᱛᱮ ᱵᱟᱝ ᱟᱹᱵᱤᱱ ᱫᱚ ᱤᱧ ᱫᱟᱞ ᱞᱟᱹᱜᱤᱫ ᱵᱤᱱ ᱯᱞᱟᱱ ᱠᱟᱜᱼᱟ᱾ ᱵᱟᱝᱟ, ᱵᱟᱝᱟ᱾ ᱯᱩᱭᱥᱟᱹ ᱦᱚᱸ ᱵᱟᱹᱧ ᱦᱟᱛᱟᱣᱟ, ᱪᱮᱫ ᱦᱚᱸ ᱵᱟᱹᱧ ᱦᱟᱛᱟᱣᱟ᱾ ᱟᱹᱵᱤᱱ ᱫᱚ ᱤᱧ ᱱᱚᱣᱟ ᱫᱟᱞ ᱤᱧ ᱫᱚ ᱯᱩᱭᱥᱟᱹ ᱵᱟᱹᱧ ᱤᱫᱤ, ᱟᱨ ᱟᱹᱵᱤᱱ ᱴᱷᱮᱱ ᱫᱚ ᱵᱟᱹᱧ ᱦᱤᱡᱩᱜᱼᱟ᱾ ᱵᱟᱝᱟ, ᱵᱟᱝᱟ᱾ ᱱᱚᱣᱟ ᱥᱟᱹᱜᱟᱹᱭ ᱛᱚᱯᱟᱜ ᱮᱱᱟ᱾ ᱫᱚᱦᱚ ᱠᱟᱜ ᱢᱮ ᱥᱟᱹᱜᱟᱹᱭ᱾ ᱯᱟᱛᱟ ᱠᱷᱟᱹᱛᱤᱨ᱾ ᱵᱩᱡᱷᱟᱹᱣ? ᱤᱧ ᱫᱚ ᱵᱟᱹᱧ ᱦᱤᱡᱩᱜᱼᱟ, ᱟᱹᱵᱤᱱ ᱜᱮ ᱦᱟᱛᱟᱣ ᱛᱟᱵᱤᱱ᱾ ᱦᱟᱭ ᱨᱮ, ᱦᱟᱭ ᱨᱮ᱾ ᱳᱦᱳ᱾ ᱴᱟᱴᱟ, ᱵᱟᱹᱧ, ᱟᱫᱚ ᱵᱟᱹᱧ ᱟᱸᱡᱚᱢᱟ, ᱟᱫᱚ ᱵᱟᱹᱧ ᱟᱸᱡᱚᱢᱟ᱾ ᱯᱩᱭᱥᱟᱹ ᱡᱟᱦᱟᱸ ᱜᱮ 10 ᱴᱟᱠᱟ ᱜᱟᱱ ᱤᱫᱤ ᱛᱟᱨᱟᱭ ᱢᱮ᱾ 10 ᱴᱟᱠᱟ, ᱱᱤᱛᱚᱜ 10 ᱴᱟᱠᱟ ᱚᱰᱚᱠᱚᱜ ᱠᱟᱱ ᱛᱟᱢᱟ᱾ ᱢᱤᱫ ᱫᱷᱟᱣ ᱦᱚᱸ ᱯᱩᱭᱥᱟᱹ ᱵᱟᱹᱱᱩᱜ ᱛᱟᱢᱟ, ᱞᱟᱹᱭ ᱠᱮᱜᱼᱟ ᱯᱟᱨᱟ᱾ ᱩᱱᱤᱢ ᱨᱟᱹᱜᱤ ᱦᱚᱪᱚ ᱠᱮᱫᱟ᱾ ᱪᱮᱫᱟᱜ ᱮᱢ ᱩᱸᱜᱩᱫ ᱮᱱᱟ ᱢᱟᱥᱮ? ᱟᱢᱮᱢ ᱵᱟᱡᱟᱣ ᱠᱚᱜᱼᱟ᱾ ᱤᱧ ᱫᱚ ᱨᱟᱢᱟ ᱵᱟᱵᱟ ᱠᱤᱫᱤᱧ ᱫᱚ ᱟᱫᱚ ᱵᱟᱹᱧ ᱩᱸᱜᱩᱫᱚᱜᱼᱟ᱾ ᱨᱟᱢᱟ ᱵᱟᱵᱟ ᱛᱮ ᱠᱟᱱᱟ ᱫᱟᱞ ᱴᱟᱭᱤᱢ ᱨᱮ᱾ ᱮ, ᱵᱟᱨ ᱛᱷᱟᱯᱟ ᱜᱟᱱ ᱵᱟᱠᱷᱟᱡ ᱮᱢ ᱡᱚᱢ ᱠᱮᱭᱟ ᱟᱫᱚ ᱪᱮᱫ? ᱵᱟᱨ ᱛᱷᱟᱯᱟ ᱜᱟᱱ᱾ ᱟᱢ ᱛᱷᱟᱯᱟ ᱢᱮ ᱥᱮ, ᱚᱠᱟ ᱞᱮᱠᱟ ᱵᱩᱡᱷᱟᱹᱜ ᱠᱟᱱᱟ? ᱚᱱᱟ ᱫᱚ ᱢᱤᱫᱴᱟᱝ ᱩᱱ ᱡᱚᱠᱷᱟᱡ ᱫᱚ ᱴᱮᱱᱥᱚᱱ ᱪᱮᱛᱟᱱ ᱨᱮ ᱥᱮ? ᱴᱮᱱᱥᱚᱱ ᱪᱮᱛᱟᱱ ᱟᱢ ᱠᱷᱟᱹᱛᱤᱨ ᱛᱮ ᱨᱟᱹᱜᱤ ᱠᱟᱛᱮ ᱪᱟᱞᱟᱣ ᱮᱱᱟᱭ, ᱪᱮᱫ ᱪᱤᱠᱟᱹ ᱦᱩᱭᱩᱜᱼᱟ? ᱤᱧ ᱠᱷᱟᱹᱛᱤᱨ ᱫᱚ ᱵᱟᱝ, ᱟᱢ ᱠᱷᱟᱹᱛᱤᱨ ᱜᱮ᱾ ᱟᱢ ᱜᱮᱢ ᱛᱷᱟᱯᱟ ᱟᱠᱟᱫᱮ, ᱟᱢ ᱠᱷᱟᱹᱛᱤᱨ ᱜᱮ ᱨᱟᱹᱜᱤᱭᱮᱱᱟ᱾ ᱤᱧ ᱠᱷᱟᱹᱛᱤᱨ? ᱪᱮᱫ ᱪᱤᱠᱟᱹ ᱦᱩᱭᱩᱜᱼᱟ, ᱚᱱᱟ ᱧᱮᱞ ᱦᱩᱭᱩᱜᱼᱟ᱾ ᱟᱹᱰᱤ ᱪᱤᱱᱛᱟᱹ ᱨᱮᱱᱟᱜ ᱠᱟᱛᱷᱟ᱾ ᱟᱵᱚ ᱴᱷᱮᱡ ᱟᱨᱦᱚᱸ ᱛᱤᱥ ᱥᱯᱚᱴ ᱦᱩᱭᱩᱜᱼᱟ, ᱟᱡ ᱮᱢ ᱦᱚᱦᱚᱣᱟᱭᱟ, ᱟᱹᱰᱤ ᱡᱷᱟᱢᱮᱞᱟ ᱵᱮᱱᱟᱣ ᱮᱱᱟ ᱟᱢ ᱟᱫᱚ ᱠᱷᱟᱹᱛᱤᱨ᱾ ᱟᱡ ᱞᱮᱠᱟ ᱫᱚᱢ ᱤᱭᱟᱹ ᱠᱚᱨᱟᱢᱩᱛᱤ ᱫᱟᱲᱮᱭᱟᱜᱼᱟ᱾ ᱟᱨ ᱵᱤᱨ ᱥᱩᱠᱨᱤ ᱫᱚ ᱚᱠᱟ ᱠᱷᱚᱱᱮᱢ ᱧᱟᱢᱮᱭᱟ? ᱟᱫᱚ ᱢᱟᱥᱮ᱾ ᱤᱥ᱾ ᱡᱟᱦᱟᱱᱟᱜ ᱜᱮ ᱟᱫᱚ ᱩᱱᱤ ᱢᱟᱭ ᱪᱟᱞᱟᱣᱮᱱᱟ, ᱪᱚᱞᱚ ᱚᱱᱟ ᱱᱩᱞᱤ ᱨᱮᱦᱚᱸ ᱚᱰᱚᱠ ᱜᱚᱲᱚ ᱱᱩᱞᱤ ᱢᱟ ᱚᱰᱚᱠ, ᱤᱧ ᱪᱮᱫ ᱤᱧ ᱪᱤᱠᱟᱹᱭᱟ ᱱᱚᱰᱮ? ᱪᱮᱫ ᱥᱮ ᱦᱩᱲᱩ 2 ᱠᱩᱭᱤᱱᱴᱟᱞ ᱜᱟᱱᱤᱧ ᱟᱹᱠᱷᱨᱤᱧ ᱠᱟᱛᱮᱫ ᱯᱩᱭᱥᱟᱹ ᱨᱮᱦᱚᱸᱧ ᱮᱢ ᱦᱟᱛᱟᱲᱟᱭᱟ᱾ ᱡᱟᱦᱟᱸ ᱠᱟᱱ ᱜᱮ, ᱡᱟᱦᱟᱸ ᱜᱮ ᱯᱩᱭᱥᱟᱹ ᱨᱮᱦᱚᱸᱧ ᱤᱫᱤ ᱦᱚᱴᱚ ᱟᱭᱟ, ᱵᱟᱠᱷᱟᱡ ᱟᱹᱰᱤ ᱥᱟᱹᱜᱟᱹᱭ ᱛᱚᱯᱟᱜ ᱩᱛᱟᱹᱨᱚᱜ ᱠᱟᱱᱟ ᱥᱮ ᱵᱟᱭ ᱴᱷᱤᱠ ᱠᱟᱱᱟ᱾ ᱦᱟᱯᱮ᱾ ᱦᱮᱸ, ᱦᱮᱞᱳ, ᱥᱟᱞᱜᱮ᱾ ᱭᱟ, ᱦᱚᱸ, ᱦᱚᱸ᱾ ᱭᱟ, ᱛᱮᱦᱮᱧ ᱫᱚ ᱯᱩᱨᱟᱹ ᱢᱤᱫ ᱧᱤᱫᱟᱹ ᱨᱚᱯᱚᱲᱟᱞᱟᱝ ᱵᱟᱲᱟᱭ ᱜᱮ᱾ ᱦᱚᱸ᱾ ᱭᱟ, ᱟᱢ ᱫᱚ ᱯᱮᱲᱟ ᱦᱤᱨᱤ ᱪᱟᱞᱟᱣᱮᱱᱟ, ᱱᱚᱜᱼᱚᱭ ᱱᱤᱛ ᱱᱤᱛ ᱜᱤᱧ ᱵᱤᱫᱟᱹᱭ ᱠᱟᱫᱮᱭᱟ ᱵᱟᱲᱟᱭ ᱠᱟᱜ᱾ ᱠᱤᱱᱛᱩ ᱟᱹᱰᱤ ᱮᱢ ᱫᱩᱠ ᱦᱚᱪᱚ ᱠᱤᱧᱟ, ᱯᱟᱛᱟ ᱨᱮᱦᱚᱸ ᱵᱟᱢ ᱦᱮᱡ ᱞᱮᱱᱟ, ᱛᱟᱨᱯᱚᱨᱮ ᱟᱨᱚ ᱡᱚᱴᱟᱣ ᱠᱚᱧ ᱞᱟᱹᱭᱟᱫ ᱠᱚ ᱛᱟᱦᱮᱸᱫ, ᱩᱱᱠᱩ ᱦᱚᱸ ᱵᱟᱠᱚ ᱦᱮᱡ ᱞᱮᱱᱟ, ᱟᱹᱰᱤ ᱯᱮ ᱟᱹᱲᱤᱥ ᱦᱚᱪᱚ ᱠᱤᱧᱟ᱾ ᱦᱮᱴ, ᱤᱧ ᱫᱚ ᱟᱫᱚ ᱜᱤᱛᱤᱡ ᱠᱟᱛᱮ ᱟᱹᱰᱤ ᱪᱤᱱᱛᱟᱹᱜ ᱠᱟᱱᱟ, ᱡᱟᱦᱟᱸ ᱛᱤᱥ ᱦᱤᱨᱤ ᱯᱮ ᱦᱤᱡᱩᱜᱼᱟ, ᱞᱟᱹᱭ ᱟᱯᱮ ᱠᱟᱹᱱᱟᱹᱧ, ᱤᱧ ᱫᱚ ᱫᱩᱲᱩᱵ ᱴᱷᱟᱶ ᱦᱚᱸ ᱵᱟᱹᱧ ᱮᱢᱟ ᱯᱮ, ᱪᱮᱫ ᱛᱮᱫ ᱦᱚᱸ᱾ ᱟᱨᱚ ᱚᱠᱟᱨᱮ? ᱟᱯᱮ ᱛᱮᱯᱮ ᱵᱚᱞᱚ ᱨᱮᱦᱚᱸ, ᱭᱟ, ᱤᱧ ᱫᱚ ᱫᱩᱣᱟᱹᱨ ᱠᱚ ᱥᱤᱧ ᱯᱚᱴᱚᱢ ᱠᱟᱜ ᱛᱮ ᱵᱟᱦᱨᱮ ᱨᱮᱜᱮᱧ ᱡᱟᱹᱯᱤᱫ ᱠᱟᱜᱼᱟ ᱚᱲᱟᱜ᱾ ᱱᱤᱭᱟᱹ ᱯᱟᱛᱟ ᱨᱮᱫᱚ ᱱᱟᱦᱟᱜ ᱟᱹᱰᱤ ᱜᱟᱱ ᱵᱟᱨ ᱯᱮ ᱦᱚᱲ ᱥᱟᱞᱟᱜ ᱥᱟᱹᱜᱟᱹᱭ ᱠᱚᱧ ᱠᱟᱹᱴᱤ ᱠᱮᱜᱼᱟ ᱚᱲᱟᱜ ᱠᱮᱜᱼᱟᱢ ᱥᱟᱞᱜᱮ᱾ ᱟᱨ ᱫᱩᱥᱨᱟᱹ ᱦᱤᱡᱩᱜ ᱠᱟᱱ ᱵᱤᱫᱟᱹᱞ ᱛᱮᱫᱚ ᱟᱫᱚ ᱡᱚᱛᱚ ᱠᱟᱹᱴᱤ ᱪᱟᱵᱟ, ᱵᱩᱡᱷᱟᱹᱣ? ᱮ, ᱠᱟᱹᱴᱩᱱ! ᱤᱧ ᱥᱟᱹᱞᱩ ᱯᱩᱨᱟᱹ ᱟᱹᱰᱤ ᱠᱚᱰᱨᱟ ᱞᱤᱧ ᱤᱭᱟᱹ ᱵᱟᱲᱟᱭ ᱠᱟᱜᱼᱟ᱾ ᱠᱟᱹᱴᱩᱱ! ᱠᱟᱹᱴᱩᱱ! ᱭᱟ, ᱦᱳᱭ, ᱵᱟᱲᱟᱭ ᱠᱟᱜᱼᱟ, ᱦᱚᱸ᱾ ᱥᱮᱴᱮᱨ ᱮᱱᱟᱞᱤᱧ, ᱵᱩᱡᱷᱟᱹᱣ? ᱭᱟ, ᱟᱹᱰᱤ ᱨᱳᱢᱟᱱᱴᱤᱠ ᱜᱮ ᱵᱟᱲᱟᱭ᱾ ᱵᱩᱡᱷᱟᱹᱣ, ᱵᱩᱡᱷᱟᱹᱣ᱾ ᱨᱚᱯᱚᱲ ᱠᱟᱱᱟᱭ ᱪᱮᱫ ᱪᱚᱝ? ᱟᱹᱰᱤ ᱵᱤᱡᱤ᱾ ᱭᱟ, ᱞᱟᱹᱭᱟᱢ ᱠᱟᱹᱱᱟᱹᱧ᱾ ᱦᱮᱸ, ᱚᱠᱚᱭ, ᱤᱧ ᱵᱟ? ᱵᱩᱡᱷᱟᱹᱣ, ᱭᱟ, ᱤᱧ ᱫᱚ ᱠᱟᱹᱴᱩᱱ᱾ ᱭᱟ, ᱥᱤᱭᱩ ᱠᱚ ᱵᱷᱮᱡᱟ ᱠᱤᱧᱟ, ᱥᱤᱭᱩ᱾ ᱚ, ᱠᱷᱩᱵ ᱵᱤᱡᱤ ᱨᱮ ᱢᱮᱱᱟᱭᱟ᱾ ᱵᱟᱭ ᱧᱮᱞ ᱠᱟᱜ ᱞᱟᱝᱟᱭ ᱪᱮᱫ ᱪᱚᱝ᱾ ᱦᱳᱭ ᱜᱚ, ᱵᱟᱭ ᱴᱷᱤᱠᱟᱹ ᱫᱟᱲᱮᱭᱟᱞᱟᱝ ᱠᱟᱱᱟ ᱱᱚᱛᱮ᱾ ᱮ, ᱠᱟᱹᱴᱩᱱ! ᱮ, ᱠᱟᱹᱴᱩᱱ, ᱮ, ᱡᱟᱛᱟ ᱮᱨᱟ ᱛᱟᱠᱚ ᱠᱚ ᱥᱟᱞᱟᱜ ᱨᱚᱯᱚᱲ ᱠᱟᱱᱟ᱾ ᱵᱟᱝ, ᱭᱟ, ᱩᱱᱠᱩ ᱫᱚ, ᱵᱩᱡᱷᱟᱹᱣ ᱜᱮ᱾ ᱡᱮ ᱟᱢ ᱴᱷᱮᱱ ᱢᱟᱱᱟᱭ ᱠᱟᱱ ᱜᱮ ᱛᱟᱦᱮᱸ, ᱵᱟᱲᱟᱭ ᱜᱮ᱾ ᱟᱫᱚ ᱱᱚᱝᱠᱟ ᱮᱱᱟ ᱠᱟᱛᱷᱟ, ᱵᱩᱡᱷᱟᱹᱣ? ᱮ ᱜᱚ᱾ ᱟᱢ ᱟᱞᱚᱢ ᱫᱚ ᱱᱤᱛᱚᱜ ᱵᱤᱡᱤ ᱨᱮ ᱢᱮᱱᱟᱭ ᱫᱚ᱾ ᱵᱤᱡᱤ ᱨᱮ ᱢᱮᱱᱟᱭᱟ, ᱦᱟᱯᱮ, ᱵᱟᱠᱷᱟᱡ ᱰᱟᱭᱨᱮᱠᱴ ᱞᱟᱝ ᱤᱭᱟᱹ᱾ ᱥᱟᱹᱲᱤᱧ ᱦᱟᱛᱟᱣ ᱠᱮᱫ ᱜᱮᱫᱚ᱾ ᱦᱳᱭ, ᱫᱩᱲᱩᱵ ᱩᱛᱟᱹᱨ ᱟᱞᱟᱝ᱾ ᱱᱩᱭ ᱫᱚ ᱱᱚᱝᱠᱟ ᱛᱮᱫᱚ ᱨᱚᱯᱚᱲ ᱨᱮ ᱵᱮᱥᱛᱚ ᱟᱠᱟᱱᱟᱭ ᱥᱮ ᱵᱟᱭ ᱟᱸᱡᱚᱢᱮᱫ, ᱰᱟᱭᱨᱮᱠᱴ ᱞᱟᱝ ᱫᱩᱲᱩᱵ ᱩᱛᱟᱹᱨᱚᱜᱼᱟ, ᱵᱩᱡᱷᱟᱹᱣ? ᱯᱟᱨᱠᱚᱢ ᱨᱮᱦᱚᱸ ᱵᱟᱹᱧ ᱫᱩᱲᱩᱵ ᱦᱚᱪᱚᱣᱟ, ᱥᱮ ᱪᱮᱫ ᱦᱚᱸ ᱵᱟᱹᱧ ᱫᱩᱲᱩᱵ ᱦᱚᱪᱚᱣᱟ᱾ ᱵᱩᱡᱷᱟᱹᱣ? ᱮ, ᱠᱟᱹᱴᱩᱱ! ᱦᱮᱸ᱾ ᱪᱤᱭᱟᱹᱨ ᱨᱮᱦᱚᱸ ᱵᱟᱹᱧ ᱫᱩᱲᱩᱵ ᱦᱚᱪᱚᱣᱟ ᱟᱢ ᱫᱚ, ᱞᱟᱹᱭᱟᱢ ᱠᱟᱱ ᱫᱚ᱾ ᱵᱩᱡᱷᱟᱹᱣ? ᱪᱮᱫ ᱨᱮᱦᱚᱸ ᱵᱟᱹᱧ ᱫᱩᱲᱩᱵ ᱦᱚᱪᱚᱣᱟᱢᱟ᱾ ᱠᱟᱹᱴᱩᱱ, ᱵᱩᱡᱷᱟᱹᱣ ᱥᱮ? ᱭᱟ, ᱟᱢ ᱢᱟ ᱵᱟᱢ ᱞᱟᱹᱭ ᱵᱟᱲᱟᱭᱟ, ᱫᱩᱲᱩᱵ ᱢᱟ, ᱤᱭᱟᱹ᱾ ᱮ, ᱠᱟᱹᱴᱩᱱ! ᱮ, ᱵᱩᱡᱷᱟᱹᱣ ᱠᱮᱜᱼᱟ, ᱦᱳᱭ, ᱴᱷᱤᱠ ᱜᱮᱭᱟ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱛᱮᱦᱮᱧ ᱫᱚ ᱯᱚᱨᱤᱵᱟᱨ ᱠᱚ ᱦᱤᱡᱩᱜᱼᱟ᱾ ᱮ, ᱠᱟᱹᱴᱩᱱ! ᱫᱟᱠᱟ ᱡᱚᱢ ᱢᱮ᱾ ᱪᱮᱫ ᱱᱚᱣᱟ ᱫᱚ? ᱱᱚᱣᱟ ᱫᱚ ᱪᱮᱫ? ᱱᱚᱣᱟ ᱚᱯᱚᱢᱟᱱ ᱪᱟᱵᱟᱭᱮᱫ ᱛᱤᱧ᱾ ᱪᱮᱫ ᱢᱤᱫᱴᱤᱡ ᱦᱚᱲ ᱦᱮᱡ ᱟᱠᱟᱱᱟᱞᱤᱧ, ᱦᱚᱲ ᱢᱤᱫᱴᱤᱡ, ᱦᱮᱸ? ᱠᱟᱹᱴᱤᱡ ᱧᱮᱞ ᱦᱚᱸ ᱵᱟᱢ ᱧᱮᱞᱮᱫ ᱞᱤᱧᱟ, ᱠᱚᱭᱚᱜ ᱦᱚᱸ ᱵᱟᱢ ᱠᱚᱭᱚᱜ ᱞᱤᱧ ᱠᱟᱱᱟ, ᱩᱱᱟᱹᱜ ᱵᱤᱡᱤ, ᱦᱮᱸ? ᱮ, ᱯᱷᱳᱱ ᱫᱚ ᱪᱟ ᱢᱮᱛᱟᱭ, ᱯᱷᱳᱱ ᱠᱚ ᱱᱚᱛᱮ ᱠᱟᱜ ᱛᱤᱧ ᱢᱮ᱾ ᱮ, ᱡᱩᱫᱤ ᱦᱚᱸ ᱤᱧ ᱛᱤᱧ ᱫᱩᱲᱩᱵ ᱠᱟᱱᱟ, ᱫᱩᱞ ᱜᱚᱫ ᱠᱟᱜ ᱢᱮ ᱱᱚᱰᱮ, ᱯᱮᱸᱫᱟᱧ ᱫᱩᱦᱩᱲᱮᱱ᱾ ᱟᱫᱚ ᱯᱮᱸᱫᱟ ᱫᱚᱢ ᱫᱩᱦᱩᱲᱮᱱᱟ, ᱟᱫᱚ ᱚᱱᱟ ᱦᱟᱹᱥᱩ ᱠᱚ ᱵᱩᱡᱷᱟᱹᱣ ᱱᱮ, ᱞᱟᱹᱢᱵᱩ ᱵᱟᱹᱦᱩ ᱜᱮ ᱵᱩᱡᱷᱟᱹᱣ ᱦᱟᱹᱥᱩ ᱫᱚ᱾ ᱤᱧ ᱜᱤᱧ ᱵᱩᱡᱷᱟᱹᱣᱮᱫ ᱛᱟᱭ ᱦᱟᱹᱥᱩ ᱢᱟ᱾ ᱧᱤᱫᱟᱹ ᱟᱠᱟᱱ ᱥᱮ, ᱥᱤᱧ ᱟᱠᱟᱱ ᱥᱮ, ᱫᱤᱱ ᱢᱤᱫᱴᱮᱡ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ, ᱦᱮᱡ ᱠᱟᱛᱮ᱾ ᱛᱤᱱᱟᱹᱜ ᱨᱳᱢᱟᱱᱴᱤᱠ ᱤᱧ ᱨᱚᱯᱚᱲ ᱠᱟᱱ ᱛᱟᱦᱮᱸ, ᱢᱟᱥᱮ ᱟᱹᱵᱤᱱ ᱦᱮᱡ ᱠᱟᱛᱮ ᱚᱱᱟ ᱢᱤᱫᱴᱮᱱ ᱧᱮᱞ ᱢᱮ᱾ ᱟᱢᱮᱢ ᱪᱟᱞᱟᱣ ᱞᱮᱱᱟ ᱟᱹᱞᱤᱧ ᱴᱷᱮᱡ, ᱫᱩᱲᱩᱵ ᱫᱚᱞᱤᱧ ᱢᱮᱛᱟᱜ ᱢᱮ ᱛᱟᱦᱮᱸᱫ᱾ ᱦᱮᱸ᱾ ᱟᱢᱮᱢ ᱞᱟᱹᱭ ᱠᱮᱫ ᱦᱚᱸ᱾ ᱟᱢᱮᱢ ᱞᱟᱹᱭ ᱠᱮᱫ ᱡᱟᱦᱟᱸ ᱨᱮᱜᱮ ᱫᱩᱲᱩᱵ, ᱚᱱᱟ ᱠᱷᱟᱹᱛᱤᱨ ᱚᱱᱛᱮ ᱨᱮᱜᱮ ᱵᱚᱱ ᱫᱩᱲᱩᱵ ᱮᱱᱟ᱾ ᱵᱟᱠᱷᱟᱡ ᱫᱚ ᱯᱟᱨᱠᱚᱢ ᱞᱤᱧ ᱵᱤᱞ ᱠᱮᱢᱟ ᱦᱩᱱᱟᱹᱝ᱾ ᱦᱮᱸ᱾ ᱟᱫᱚ ᱟᱢ ᱱᱚᱰᱮ ᱢᱤᱫᱴᱟᱝ ᱯᱟᱨᱠᱚᱢ ᱦᱚᱸ ᱵᱟᱢ ᱫᱩᱲᱩᱵ ᱦᱚᱪᱚᱣᱟᱜ ᱠᱟᱱᱟ᱾ ᱤᱡᱽᱡᱚᱛ ᱦᱚᱸ ᱵᱟᱢ ᱫᱚᱦᱚᱭᱮᱫ ᱛᱟᱹᱞᱤᱧᱟ, ᱢᱟᱥᱮ᱾ ᱭᱟ, ᱟᱫᱚ ᱟᱹᱵᱤᱱ ᱜᱮ ᱢᱟᱲᱟᱝ ᱤᱡᱽᱡᱚᱛ ᱵᱤᱱ ᱫᱚᱦᱚ ᱠᱮᱫ᱾ ᱯᱮᱲᱟ ᱫᱚ ᱢᱤᱫ ᱡᱮᱠᱷᱟ ᱫᱚᱠᱚ ᱞᱟᱹᱭ ᱜᱮᱭᱟ, ᱵᱟᱲᱟᱭ ᱜᱮᱭᱟ᱾ ᱦᱮᱸ᱾ ᱞᱮ ᱵᱟᱝᱟ, ᱱᱚᱰᱮ ᱫᱚ ᱵᱟᱠᱷᱟᱱ, ᱵᱟᱝᱟ, ᱚᱲᱟᱜ ᱨᱮᱫᱚ ᱵᱟᱠᱷᱟᱱ ᱵᱟᱵᱚᱱ ᱨᱚᱯᱚᱲᱟ, ᱦᱮᱸ᱾ ᱢᱮᱱ ᱠᱷᱟᱱ ᱜᱮᱵᱚᱱ ᱜᱟᱱᱟ᱾ ᱟᱢ, ᱟᱹᱵᱤᱱ ᱛᱚᱵᱤᱱ ᱞᱟᱹᱭ ᱠᱮᱭᱟ, ᱵᱟᱝᱟ, ᱚᱲᱟᱜ ᱥᱮᱱ ᱜᱮ ᱪᱚᱞᱚ᱾ ᱟᱪᱪᱷᱟ᱾ ᱵᱩᱡᱷᱟᱹᱣ ᱠᱮᱫᱟ? ᱦᱮᱸ, ᱦᱮᱸ᱾ ᱢᱤᱫ ᱫᱚ ᱦᱟᱺᱰᱤ ᱮᱢᱟᱭᱟ᱾ ᱞᱮ, ᱤᱱᱟᱹᱜ ᱜᱮ ᱡᱩᱴᱤᱡ ᱤᱧ ᱢᱮ, ᱤᱱᱟᱹᱜ ᱜᱮ, ᱤᱱᱟᱹᱜ ᱜᱮ, ᱵᱩᱡᱷᱟᱹᱣ ᱠᱮᱫᱟ? ᱦᱳᱭ᱾ ᱱᱟᱰᱮ ᱱᱟᱜ ᱱᱟᱥᱮᱱᱟᱜ ᱱᱤᱱ ᱥᱮᱬᱟ ᱦᱚᱨ ᱫᱚᱭ ᱟᱲᱟᱜ ᱧᱚᱜ ᱠᱟᱜᱼᱟ᱾ ᱦᱮᱸ, ᱱᱤᱝᱠᱟᱹ ᱵᱟ᱾ ᱦᱳᱭ᱾ ᱟᱫᱚ ᱤᱱᱟᱹ ᱨᱮᱜᱮ ᱵᱟᱢ ᱴᱷᱤᱠᱟᱹᱭᱟ ᱡᱮ ᱵᱟᱝ, ᱱᱚᱜᱼᱚᱭ ᱱᱟᱥᱮᱱᱟᱜ ᱠᱟᱹᱴᱤᱡ ᱤᱧ ᱩᱱᱤ ᱫᱚ ᱧᱩ ᱥᱟᱱᱟᱭᱮ ᱠᱟᱱᱟ᱾ ᱧᱩ ᱥᱟᱱᱟᱭᱮ ᱠᱟᱱᱟ᱾ ᱚ, ᱢᱟᱱᱮ ᱟᱢ ᱫᱚ ᱮᱱ ᱦᱤᱞᱳᱜ ᱫᱚ ᱯᱟᱨᱠᱚᱢ ᱨᱮ ᱟᱹᱜᱩ ᱠᱟᱛᱮ ᱫᱩᱲᱩᱵ ᱦᱚᱪᱚ ᱫᱚᱨᱠᱟᱨ ᱛᱟᱦᱮᱸ᱾ ᱰᱟᱭᱨᱮᱠᱴ ᱚᱱᱟ ᱜᱮ ᱤᱧ ᱫᱚ ᱥᱟᱱᱟᱧ ᱠᱟᱱ ᱛᱟᱦᱮᱸᱫ᱾ ᱚ᱾ ᱯᱟᱨᱠᱚᱢ ᱟᱨ ᱯᱟᱨᱠᱚᱢ᱾ ᱟᱢ ᱫᱚᱢ ᱞᱟᱹᱭᱮᱜᱼᱟ ᱠᱷᱟᱹᱞᱤ ᱨᱮᱦᱚᱸ, ᱦᱚᱸ ᱱᱚᱰᱮ ᱜᱮ᱾ ᱦᱳᱭ᱾ ᱟᱹᱞᱤᱧ ᱚᱸᱰᱮ ᱜᱮᱞᱤᱧ ᱫᱩᱲᱩᱵ ᱩᱛᱟᱹᱨ᱾ ᱟᱫᱚ? ᱭᱟ, ᱟᱫᱚ ᱠᱟᱹᱢᱤ ᱨᱮ ᱠᱟᱹᱴᱤᱡ ᱞᱤᱧ ᱵᱮᱥᱛᱚ ᱜᱚᱫ ᱞᱮᱱᱟ ᱥᱮ, ᱟᱫᱚ ᱚ, ᱚᱱᱟ ᱠᱷᱟᱹᱛᱤᱨ ᱟᱢ ᱦᱚᱸ ᱛᱮᱦᱮᱧ ᱠᱟᱹᱢᱤ ᱨᱮᱢ ᱵᱮᱥᱛᱚᱜᱼᱟ᱾ ᱦᱳᱭ, ᱠᱟᱹᱢᱤ ᱨᱮ ᱤᱧ ᱦᱚᱸ ᱵᱮᱥᱛᱚᱜᱼᱟ, ᱟᱫᱚ, ᱵᱩᱡᱷᱟᱹᱣ? ᱟᱹᱞᱤᱧ ᱞᱮᱠᱟ ᱜᱮ᱾ ᱚᱠᱟᱨᱮᱢ ᱠᱟᱹᱢᱤ ᱠᱮᱜᱼᱟ, ᱨᱚᱯᱚᱲ ᱠᱟᱱ ᱫᱚᱢ? ᱞᱟᱹᱭ ᱫᱚ ᱱᱟᱜ ᱢᱳᱵᱟᱭᱤᱞ ᱛᱮᱜᱮ ᱟᱹᱞᱤᱧ ᱫᱚ, ᱵᱩᱡᱷᱟᱹᱣ? ᱡᱚᱠᱷᱚᱱ ᱮᱨᱟ ᱛᱤᱧᱟ ᱵᱟᱹᱜᱤᱭᱟᱫᱤᱧᱟ, ᱦᱮᱸ᱾ ᱤᱨᱤᱞ ᱠᱩᱲᱤ ᱦᱚᱸ ᱚᱱᱠᱟ ᱜᱤᱧ ᱞᱟᱹᱭ ᱟᱫᱮ ᱛᱟᱦᱮᱸᱫ᱾ ᱟᱪᱪᱷᱟ᱾ ᱤᱨᱤᱞᱤᱧ ᱠᱩᱲᱤ᱾ ᱦᱳᱭ᱾ ᱵᱩᱡᱷᱟᱹᱣ? ᱩᱱᱤ ᱦᱚᱸ ᱢᱤᱛᱟᱹᱧ, ᱮ ᱛᱤᱧᱟ, ᱱᱚᱜᱼᱚᱭ ᱥᱚᱡᱽ ᱟᱠᱟᱱᱟᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱹᱞᱤᱧ ᱫᱚ ᱵᱟᱱᱟ ᱦᱚᱲ ᱠᱚᱭᱚᱜ ᱠᱚᱭᱚᱜ ᱛᱮ ᱦᱚᱴᱚᱜ ᱠᱚ ᱡᱷᱟᱹᱞ ᱪᱟᱵᱟᱭᱮᱱᱟ᱾ ᱚᱱᱟ ᱫᱚ ᱡᱟᱦᱟᱸ ᱦᱩᱭ ᱟᱠᱟᱱᱟ, ᱦᱩᱭ ᱟᱠᱟᱱᱟ, ᱚᱱᱟ ᱠᱟᱛᱷᱟ ᱜᱮᱞᱤᱧ ᱞᱟᱹᱭᱟᱢ ᱞᱟᱹᱜᱤᱫ, ᱵᱩᱡᱷᱟᱹᱣ? ᱦᱚᱸ᱾ ᱟᱫᱚ ᱡᱮ ᱫᱩᱲᱩᱵ ᱜᱚᱫᱚᱜ ᱛᱮ, ᱫᱩ ᱪᱟᱞᱟᱜ ᱛᱮ, ᱡᱟᱦᱟᱸ ᱜᱮ ᱵᱚᱭᱞᱚᱨ ᱡᱤᱞ ᱛᱟᱱᱟᱜ ᱨᱮᱦᱚᱸ ᱟᱹᱜᱩᱭ ᱢᱮ, ᱵᱩᱡᱷᱟᱹᱣ? ᱦᱳᱭ᱾ ᱡᱟᱦᱟᱸ ᱜᱮ ᱪᱚᱸᱫᱟ ᱵᱟᱥᱟᱝ ᱠᱟᱛᱮ ᱵᱚᱱ ᱡᱚᱢᱟ᱾ ᱤᱧ ᱜᱤᱧ ᱪᱚᱸᱫᱟᱭᱟ, ᱱᱤᱛᱚᱜ ᱟᱨ ᱵᱟᱹᱱᱩᱜ ᱮᱫᱚᱢ ᱞᱟᱹᱭ᱾ ᱦᱳᱭ, ᱵᱟᱹᱱᱩᱜ ᱠᱟᱫᱟ, ᱯᱮᱲᱟ ᱦᱤᱨᱤ ᱱᱚᱜᱼᱚᱭ ᱱᱤᱛ ᱜᱤᱧ ᱵᱤᱫᱟᱹᱭ ᱠᱟᱱᱟ᱾ ᱦᱳᱭ᱾ ᱤᱧ ᱜᱤᱧ ᱪᱚᱸᱫᱟ ᱟᱠᱟᱱᱟ᱾ ᱟᱫᱚᱧ ᱢᱮᱱᱮᱫᱼᱟ, ᱚᱱᱟ ᱡᱤᱞ ᱫᱚᱵᱤᱱ ᱡᱚᱢᱟ ᱥᱮ ᱵᱟᱝᱟ? ᱥᱟᱨᱮᱡ ᱟᱠᱟᱫ ᱫᱚ᱾ ᱟᱫᱚ ᱥᱟᱨᱜᱟ ᱜᱮ ᱦᱚᱞᱟ ᱧᱤᱫᱟᱹ ᱞᱤᱧ ᱫᱷᱟᱲᱟᱯ ᱞᱮᱫ᱾ ᱚ᱾ ᱵᱩᱡᱷᱟᱹᱣ ᱠᱮᱫ? ᱚ᱾ ᱚᱱᱟᱜᱮ᱾ ᱟᱫᱚ ᱡᱟᱸᱜᱟ ᱛᱮᱫ ᱫᱚ ᱚᱱᱟ ᱯᱷᱨᱟᱭ ᱠᱟᱛᱮ ᱟᱞᱯᱚᱢᱤᱧ ᱵᱮᱱᱟᱣ ᱠᱟᱜᱼᱟ᱾ ᱟᱪᱪᱷᱟ᱾ ᱟᱨ ᱪᱩᱯᱤ ᱥᱮᱱ᱾ ᱪᱩᱯᱤ ᱥᱮᱱ ᱫᱚ ᱞᱟᱹᱭᱟᱢ ᱠᱟᱹᱱᱟᱹᱧ ᱠᱚᱨᱦᱟ ᱠᱟᱜᱼᱟ᱾ ᱪᱩᱯᱤ ᱥᱮᱱ ᱵᱮᱱ ᱠᱚᱨᱦᱟ? ᱦᱚᱸ᱾ ᱟᱪᱪᱷᱟ᱾ ᱟᱨ ᱞᱟᱡ ᱛᱮᱫ ᱫᱚᱧ ᱥᱩᱠᱟᱹ ᱠᱟᱜᱼᱟ᱾ ᱞᱟᱡ ᱛᱮᱢ ᱥᱩᱠᱟᱹ? ᱦᱳᱭ᱾ ᱦᱮᱸ᱾ ᱟᱨ ᱰᱟᱴᱟ ᱛᱮᱫ ᱫᱚ ᱮᱠᱟᱵᱟᱨᱮ ᱜᱨᱟᱭᱱᱰᱟᱨ ᱠᱟᱛᱮ ᱯᱩᱨᱟᱹ ᱟᱹᱰᱤ ᱪᱚᱨᱚᱠ ᱞᱮᱢᱮᱧ ᱞᱮᱢᱮᱧ ᱠᱟᱛᱮ ᱯᱩᱨᱟᱹ ᱦᱚᱞᱚᱝ ᱞᱮᱠᱟᱧ ᱵᱮᱱᱟᱣ ᱠᱟᱜᱼᱟ᱾ ᱟᱪᱪᱷᱟ᱾ ᱵᱩᱡᱷᱟᱹᱣ? ᱚᱱᱟ ᱫᱚ ᱪᱟᱴᱚ ᱟᱬᱜᱚ᱾ ᱚ ᱦᱚ᱾ ᱵᱩᱡᱷᱟᱹᱣ? ᱢᱟᱱᱮ ᱜᱷᱟᱱᱴᱚ ᱞᱮᱠᱟ ᱵᱟ? ᱦᱳᱭ, ᱜᱷᱟᱱᱴᱚ ᱞᱮᱠᱟ ᱚᱱᱟ ᱫᱚ, ᱵᱩᱡᱷᱟᱹᱣ? ᱟᱨ ᱦᱟᱱᱟ ᱡᱟᱸᱜᱟ ᱛᱮᱫ ᱫᱚ ᱞᱮᱜ ᱯᱤᱥ ᱞᱮᱠᱟ ᱦᱟᱸᱰᱮ ᱢᱟᱠᱟ ᱦᱚᱸ, ᱟᱠᱟ ᱠᱟᱜ᱾ ᱟᱨ ᱤᱭᱟᱹ, ᱦᱟᱣ ᱠᱚᱨᱦᱟ ᱵᱤᱱ ᱡᱚᱢᱟ ᱥᱮ? ᱦᱟᱣᱮᱢ ᱠᱚᱨᱦᱟ ᱠᱟᱜ? ᱦᱳᱭ᱾ ᱠᱷᱟᱹᱞᱤ ᱦᱟᱣ ᱥᱮ ᱟᱨ ᱪᱮᱫ ᱠᱚ? ᱵᱟᱝᱟ, ᱦᱟᱱᱮ ᱤᱭᱟᱹ ᱥᱟᱞᱟᱜ, ᱥᱚᱭᱟᱵᱚᱲᱤ ᱥᱟᱞᱟᱜ᱾ ᱥᱚᱭᱟᱵᱚᱲᱤ ᱥᱟᱞᱟᱜ ᱮᱢ ᱠᱚᱨᱦᱟ ᱠᱟᱜᱼᱟ? ᱟᱫᱚ ᱥᱚᱭᱟᱵᱚᱲᱤ ᱛᱮᱫ ᱧᱮᱞᱚᱜ ᱠᱟᱱᱟ ᱥᱮ ᱦᱟᱣ ᱦᱚᱸᱠᱚ ᱧᱮᱞᱚᱜ ᱠᱟᱱᱟ? ᱵᱟᱝᱟ, ᱵᱟᱝᱟ, ᱦᱟᱣ ᱦᱚᱸᱠᱚ ᱧᱮᱞᱚᱜ᱾ ᱦᱟᱣ ᱦᱚᱸᱠᱚ ᱧᱮᱞᱚᱜ ᱠᱟᱱᱟ᱾ ᱚᱱᱟ ᱪᱮᱛᱟᱱ ᱨᱮᱠᱚ ᱫᱩᱲᱩᱵ ᱟᱠᱟᱱ ᱫᱚ᱾ ᱦᱳᱭ, ᱚᱱᱠᱟ ᱜᱮ᱾ ᱫᱩᱲᱩᱵ ᱟᱠᱟᱱᱟ ᱠᱚ, ᱡᱮᱢᱚᱱ ᱵᱚᱰᱟᱨ ᱨᱮ ᱢᱤᱞᱤᱴᱟᱨᱤ ᱵᱟᱱᱫᱩᱠ ᱥᱟᱵ ᱠᱟᱛᱮ ᱠᱚ ᱫᱩᱲᱩᱵ᱾ ᱦᱳᱭ, ᱦᱳᱭ, ᱚᱱᱮ ᱚᱱᱠᱟ ᱜᱮ, ᱵᱟᱲᱟᱭ᱾ ᱚᱱᱠᱟ ᱜᱮᱠᱚ ᱫᱩᱲᱩᱵ ᱟᱠᱟᱱᱟ, ᱡᱷᱚᱛᱚ ᱦᱚᱲ ᱟᱨᱟᱜ ᱜᱮᱠᱚ ᱧᱮᱞᱚᱜ ᱠᱟᱱᱟ᱾ ᱦᱮᱸ, ᱯᱩᱨᱟᱹ ᱟᱨᱟᱜ ᱜᱮ᱾ ᱫᱚᱛᱚ ᱠᱚ ᱦᱚᱨᱚᱜ ᱠᱟᱜ᱾ ᱫᱚᱛᱚ᱾ ᱦᱳᱭ᱾ ᱟᱨ ᱠᱤᱪᱷᱩ ᱫᱚᱠᱚ ᱵᱟᱧᱪᱟᱣ ᱜᱮᱭᱟ᱾ ᱚ ᱦᱚ, ᱩᱱᱠᱩ ᱫᱚ ᱦᱮᱱᱟᱝ ᱠᱚᱲᱦᱟ ᱚᱴᱟᱜ ᱠᱟᱛᱮ ᱧᱮᱞᱮᱫ ᱠᱚ ᱫᱚ ᱫᱩᱫᱲᱩᱢᱮᱜᱼᱟ᱾ ᱚᱱᱠᱟᱱ ᱩᱛᱩ᱾ ᱯᱩᱨᱟᱹ ᱟᱫᱚ ᱪᱮᱫ ᱮᱢ ᱞᱟᱹᱭᱟ, ᱟᱯᱮ ᱠᱚᱢᱟ ᱱᱚᱜᱼᱚ ᱱᱚᱝᱠᱟ ᱞᱟᱹᱭ ᱠᱟᱛᱮ ᱦᱚᱸ ᱵᱟᱯᱮ ᱦᱤᱡᱩᱜᱼᱟ᱾ ᱮ ᱜᱚ᱾ ᱵᱩᱡᱷᱟᱹᱣ? ᱦᱮᱸ᱾ ᱤᱭᱟᱹ, ᱟᱫᱚ ᱡᱚᱢ ᱛᱟᱨᱟᱭᱟᱞᱟᱝ ᱵᱟᱝ? ᱵᱟᱝᱟ, ᱵᱟᱞᱟᱝ ᱡᱚᱢ ᱛᱟᱨᱟᱭᱟ᱾ ᱦᱮᱸ? ᱵᱟᱞᱟᱝ ᱡᱚᱢ ᱛᱟᱨᱟᱭᱟ, ᱵᱤ ᱜᱮᱞᱤᱧ ᱵᱩᱡᱷᱟᱹᱣᱮᱫᱼᱟ᱾ ᱦᱳᱭ᱾ ᱵᱟᱝᱟ, ᱟᱹᱰᱤ ᱵᱮᱥ ᱠᱚ ᱩᱛᱩ ᱟᱠᱟᱫᱟ, ᱵᱟᱝ᱾ ᱩᱛᱩ ᱠᱚᱫᱚ ᱡᱚᱢ ᱛᱟᱨᱟ ᱠᱟᱜ ᱵᱤᱱ᱾ ᱵᱟᱝᱟ, ᱦᱮᱸ? ᱵᱟᱹᱞᱤᱧ ᱡᱚᱢ ᱛᱟᱨᱟᱭᱟ᱾ ᱵᱟᱞᱟᱝ ᱡᱚᱢ ᱛᱟᱨᱟᱭᱟ, ᱪᱚᱞᱚ᱾ ᱵᱟᱵᱮᱱ ᱡᱚᱢᱟ? ᱟᱫᱚ ᱮᱱ ᱦᱤᱞᱳᱜ ᱨᱮ ᱞᱟᱹᱭ ᱦᱩᱭ ᱞᱮᱜᱼᱟ, ᱱᱩᱭ ᱢᱟ ᱚᱱᱟ ᱯᱟᱛᱟ ᱨᱮ ᱵᱟᱞᱟᱝ ᱪᱟᱞᱟᱣ ᱞᱮᱱ ᱠᱷᱟᱹᱛᱤᱨ ᱥᱟᱹᱜᱟᱹᱭ ᱢᱟ ᱛᱚᱯᱟᱜ ᱥᱟᱹᱨᱤ ᱟᱠᱟᱱᱟ᱾ ᱟᱫᱚ ᱚᱱᱟ ᱞᱟᱹᱭ ᱦᱤᱥᱟᱹᱵ ᱛᱮ ᱛᱮᱦᱮᱧ ᱚᱱᱟ ᱯᱟᱨᱠᱚᱢ ᱠᱚᱨᱮ ᱵᱟᱭ ᱫᱩᱲᱩᱵ ᱦᱚᱪᱚ ᱟᱞᱟᱝ ᱠᱟᱱᱟ᱾ ᱦᱟᱣ ᱠᱚᱨᱦᱟ ᱩᱛᱩᱭ ᱮᱢᱟ ᱞᱟᱝᱟᱭ ᱥᱚᱭᱟᱵᱩᱲᱤ ᱥᱟᱞᱟᱜ᱾ ᱥᱟᱨᱜᱟ ᱞᱮᱜ ᱯᱤᱥ ᱮ ᱟᱠᱟ ᱠᱟᱜᱼᱟᱭ ᱫᱚ ᱫᱩᱱᱤᱭᱟᱹ ᱚᱱᱮ ᱫᱚᱠᱟᱱ ᱨᱮᱠᱚ ᱟᱠᱟᱭ ᱞᱮᱠᱟ ᱵᱟᱡᱟᱨ᱾ ᱟᱨ ᱪᱟᱣᱢᱤᱱ ᱥᱟᱞᱟᱜ ᱫᱚ ᱪᱮᱫ ᱮᱢ ᱢᱮᱥᱟ? ᱪᱟᱣᱢᱤᱱ? ᱦᱮᱸ? ᱨᱚᱠᱚᱡ᱾ ᱪᱮᱞᱮ? ᱨᱚᱠᱚᱡ ᱪᱟᱣᱢᱤᱱ ᱮ ᱵᱮᱱᱟᱣ᱾ ᱞᱟᱹᱢᱵᱩ ᱵᱟᱹᱵᱩ᱾ ᱦᱮᱸ᱾ ᱵᱟᱠᱷᱟᱱ ᱦᱟᱱᱮ ᱢᱮᱨᱟ ᱚᱱᱟ ᱪᱚᱯᱴᱟ ᱥᱟᱨᱮᱡᱟᱜ ᱤᱧ ᱫᱚᱦᱚ ᱞᱮᱜᱼᱟ᱾ ᱚ ᱦᱚ᱾ ᱚᱱᱟ ᱠᱚ ᱵᱟᱠᱷᱟᱱ ᱵᱟᱨ ᱰᱚᱜ ᱜᱟᱱ᱾ ᱟᱪᱪᱷᱟ, ᱟᱪᱪᱷᱟ, ᱪᱚᱯᱴᱟ ᱥᱟᱨᱮᱡᱟᱜ᱾ ᱦᱳᱭ᱾ ᱚᱱᱟ ᱵᱮᱨᱮᱞ ᱫᱟᱜ ᱫᱩᱞ ᱟᱛᱮ ᱵᱟᱝ? ᱦᱳᱭ, ᱦᱳᱭ᱾ ᱫᱚᱦᱚ ᱠᱟᱜ ᱛᱟᱢ᱾ ᱫᱚᱦᱚ ᱠᱟᱜ ᱛᱟᱢ᱾ ᱚᱱᱟ ᱫᱚ ᱦᱟᱹᱠᱩ ᱫᱷᱟᱨᱟ ᱤᱫᱤᱭᱟᱠᱚ ᱛᱮ ᱮᱨᱟ ᱠᱚ ᱢᱮ᱾ ᱮᱨᱟ ᱠᱚ ᱢᱮ᱾ ᱟᱢ ᱫᱚᱦᱚ ᱠᱟᱜ ᱛᱟᱢ ᱡᱚᱛᱚᱱᱟᱜ ᱵᱟᱹᱞᱤᱧ ᱡᱚᱢᱟ, ᱦᱩᱭᱱᱟ᱾ ᱟᱹᱰᱤ ᱜᱟᱱ ᱵᱮᱵᱷᱟᱨ ᱞᱤᱧ ᱧᱟᱢ ᱠᱮᱜᱼᱟ, ᱟᱹᱰᱤ ᱜᱟᱱ ᱵᱮᱵᱷᱟᱨ᱾ ᱟᱹᱰᱤ ᱜᱟᱱ᱾ ᱵᱤ ᱩᱛᱟᱹᱨ ᱮᱱ ᱛᱟᱹᱞᱤᱧᱟ᱾ ᱯᱩᱨᱟᱹ ᱜᱮ? ᱭᱟᱞᱤᱧ ᱟᱥᱟ ᱞᱮᱜᱼᱟ, ᱦᱚᱸ᱾ ᱤᱱ ᱦᱤᱞᱳᱜ ᱮᱢ ᱨᱟᱹᱜᱤ ᱞᱮᱱᱟ, ᱦᱮᱡ ᱠᱚᱜᱼᱟ ᱞᱤᱧ᱾ ᱦᱚᱸ᱾ ᱟᱨ ᱦᱩᱲᱩ ᱟᱹᱠᱷᱨᱤᱧ ᱠᱟᱛᱮ ᱯᱚᱭᱥᱟ ᱞᱤᱧ ᱟᱹᱜᱩ ᱛᱚᱨᱟ ᱞᱮᱜᱼᱟ, 3000 ᱴᱟᱠᱟ᱾ ᱮᱢᱟᱢᱟᱞᱤᱧ ᱦᱩᱱᱟᱹᱝ, ᱵᱩᱡᱷᱟᱹᱣ? ᱦᱚᱸ᱾ ᱟᱫᱚ ᱟᱢ ᱢᱟ ᱱᱚᱜᱼᱚᱭ ᱦᱟᱣ ᱠᱚ ᱨᱮ ᱠᱚᱢ ᱮᱢᱟ ᱞᱤᱧᱟ, ᱪᱚᱞᱚ ᱚᱱᱟ ᱠᱚᱞᱟᱝ ᱵᱟᱝᱟ, ᱵᱟᱝᱟ, ᱟᱸᱡᱚᱢ ᱞᱮᱵᱮᱱ, ᱟᱸᱡᱚᱢ᱾ ᱯᱩᱭᱥᱟᱹ ᱠᱟᱛᱷᱟ ᱵᱟᱝ? ᱦᱮᱸ᱾ ᱪᱮᱫ ᱫᱚ ᱵᱟᱝᱟ, ᱡᱤᱞ ᱤᱧ ᱟᱹᱜᱩᱭᱟ᱾ ᱠᱟᱹᱥᱤ ᱡᱤᱞ᱾ ᱦᱮᱸ᱾ ᱡᱤᱞ ᱮᱢ ᱟᱹᱜᱩᱭᱟ? ᱠᱟᱹᱥᱤ ᱡᱤᱞ ᱤᱧ ᱟᱹᱜᱩᱭᱟ᱾ ᱵᱟᱝᱟ, ᱟᱹᱞᱤᱧᱟᱜ ᱯᱩᱭᱥᱟᱹ ᱛᱮᱫᱚ ᱵᱟᱝᱟ, ᱵᱟᱝ, ᱯᱩᱭᱥᱟᱹ ᱵᱤᱱ ᱮᱢᱟᱹᱧ ᱠᱷᱟᱱ ᱫᱚ ᱡᱤᱞ ᱤᱧ ᱟᱹᱜᱩᱭᱟ᱾ ᱯᱩᱭᱥᱟᱹ ᱢᱟᱞᱤᱧ ᱮᱢ ᱠᱮᱫ ᱜᱮ, ᱢᱟᱲᱟᱝ ᱟᱢᱟᱜ ᱯᱩᱭᱥᱟᱹ ᱛᱮᱢ ᱮᱢᱟ ᱞᱤᱧᱟ ᱥᱮ ᱡᱚᱢ? ᱟᱫᱚ ᱤᱱᱟᱹ ᱯᱚᱨᱮ ᱯᱩᱭᱥᱟᱹ ᱞᱤᱧ ᱮᱢᱟ᱾ ᱤᱱᱟᱹ ᱯᱚᱨᱮ ᱞᱤᱧ ᱮᱢ ᱠᱮᱢᱟ᱾ ᱭᱟ, ᱦᱳᱭ, ᱟᱫᱚ ᱡᱟᱦᱟᱱᱟᱜ ᱜᱮ, ᱛᱮᱦᱮᱧ ᱫᱚ ᱵᱟᱥᱟ ᱩᱛᱟᱹᱨᱚᱜ ᱵᱤᱱ, ᱭᱟ᱾ ᱦᱮᱸ? ᱤᱧᱟᱹᱜ ᱛᱮᱜᱮᱧ ᱟᱹᱜᱩᱭᱟ, ᱠᱤᱱᱛᱩ ᱯᱩᱭᱥᱟᱹ ᱛᱮᱫ ᱨᱩᱣᱟᱹᱲ ᱠᱟᱜ ᱛᱤᱧ ᱵᱤᱱ᱾ ᱥᱟᱹᱨᱤ, ᱥᱟᱹᱨᱤ ᱢᱚᱱᱮ ᱛᱮ᱾ ᱦᱚᱸ, ᱥᱟᱹᱨᱤ ᱢᱚᱱᱮ ᱛᱮ᱾ ᱛᱚᱵᱮ ᱯᱟᱨᱠᱚᱢ ᱵᱤᱞ ᱟᱹᱞᱤᱧ᱾ ᱦᱚᱸ, ᱯᱟᱨᱠᱚᱢ ᱠᱚᱧ ᱵᱤᱞᱟ, ᱡᱚᱛᱚᱣᱟᱜ ᱤᱧ ᱵᱤᱞᱟ, ᱚᱲᱟᱜ ᱫᱩᱣᱟᱹᱨ ᱦᱚᱧ ᱵᱚᱞᱚ ᱦᱚᱪᱚ᱾ ᱦᱚᱸ, ᱵᱤᱞ ᱩᱛᱟᱹᱨ ᱵᱤᱱ᱾ ᱞᱚᱜᱚᱱ ᱵᱤᱞ᱾ ᱵᱤᱞ, ᱵᱤᱞ, ᱵᱤᱞ᱾ ᱥᱟᱹᱜᱟᱹᱭ ᱠᱚ ᱡᱚᱲᱟᱜ ᱛᱟᱵᱚᱱᱟ᱾ ᱯᱩᱨᱟᱹ ᱡᱚᱲᱟᱜᱼᱟ᱾ ᱱᱚᱜᱼᱚ ᱱᱚᱰᱮ ᱜᱮ ᱱᱟᱜ ᱵᱚᱱ ᱡᱚᱲᱟᱣ ᱜᱚᱫᱟ᱾ ᱵᱩᱡᱷᱟᱹᱣ ᱜᱮ? ᱟᱯᱮᱭᱟ, ᱟᱯᱮᱭᱟ, ᱱᱚᱰᱮ ᱵᱩᱡᱷᱟᱹᱣ᱾ ᱦᱚᱸ᱾ ᱪᱤᱞᱤ, ᱢᱮᱨᱚᱢ ᱠᱚᱢ ᱫᱩᱲᱩᱵ ᱦᱚᱪᱚ ᱞᱮᱫ ᱠᱚᱣᱟ? ᱭᱟ, ᱦᱳᱭ᱾ ᱴᱷᱤᱠ ᱜᱮᱭᱟ ᱛᱚᱵᱮ᱾ ᱦᱚᱸ᱾ ᱟᱨ ᱯᱮᱲᱟ ᱦᱤᱨᱤ ᱠᱚ ᱥᱮ ᱚᱠᱚᱭ ᱠᱚ ᱚᱠᱟ ᱥᱮᱫ ᱠᱚ ᱪᱟᱞᱟᱣ ᱠᱟᱱᱟ, ᱯᱷᱳᱱ ᱠᱟᱛᱮ ᱦᱚᱦᱚ ᱟᱠᱚᱢ ᱫᱚ᱾ ᱦᱚᱸ, ᱚᱱᱟ ᱜᱮᱞᱤᱧ ᱯᱷᱳᱱᱟ᱾ ᱱᱤᱛ ᱜᱤᱧ ᱯᱷᱳᱱᱟ᱾ ᱵᱩᱡᱷᱟᱹᱣ? ᱡᱚᱛᱚ᱾ ᱯᱟᱪᱮ ᱟᱫᱷᱟ ᱦᱚᱨ ᱠᱷᱚᱱᱤᱧ ᱨᱩᱣᱟᱹᱲ ᱦᱮᱡ ᱛᱮ᱾ ᱵᱩᱡᱷᱟᱹᱣ? ᱟᱹᱵᱤᱱ ᱥᱟᱢᱱᱟ ᱨᱮᱜᱮ ᱨᱚᱯᱚᱲ ᱠᱟᱱᱟ᱾ ᱮ, ᱨᱤᱱᱴᱤ! ᱟᱭᱳ ᱵᱟᱵᱟ! ᱯᱮᱲᱟ ᱠᱚ ᱦᱮᱡ ᱟᱠᱟᱱ ᱫᱚ, ᱯᱮᱲᱟ, ᱯᱮᱲᱟ, ᱵᱩᱡᱷᱟᱹᱣ ᱠᱮᱜᱼᱟᱢ? ᱢᱟᱨᱟᱝ ᱯᱮᱲᱟ᱾ ᱭᱟ, ᱢᱟᱨᱟᱝ ᱯᱮᱲᱟ ᱵᱟᱲᱟᱭ ᱠᱮᱜᱼᱟᱢ᱾ ᱦᱚᱸ, ᱨᱩᱣᱟᱹᱲ ᱦᱤᱡᱩᱜ ᱢᱮ, ᱯᱮᱲᱟ ᱦᱤᱨᱤ ᱠᱚ ᱟᱞᱚᱢ ᱪᱟᱞᱟᱜ, ᱵᱩᱡᱷᱟᱹᱣ? ᱵᱮᱥ ᱧᱚᱜ ᱛᱮᱞᱟᱝ ᱯᱮᱲᱟ ᱠᱤᱱᱟ᱾ ᱵᱮᱥ ᱧᱚᱜ ᱛᱮᱞᱟᱝ ᱯᱮᱲᱟ ᱠᱤᱱᱟ, ᱦᱳᱭ, ᱦᱳᱭ, ᱦᱳᱭ᱾ ᱞᱟᱹᱵᱩ ᱦᱚᱧᱦᱟᱨ ᱢᱮ ᱟᱨ ᱞᱟᱹᱵᱩ ᱩᱱᱤ ᱵᱟᱹᱦᱩ ᱛᱟᱭ ᱵᱟᱲᱟᱭ᱾ ᱦᱚᱸ᱾ ᱛᱮᱦᱮᱧ ᱜᱮᱠᱤᱱ ᱦᱮᱡ ᱩᱛᱟᱹᱨ ᱟᱠᱟᱱᱟ᱾ ᱟᱫᱚ ᱤᱱᱟᱹ ᱦᱤᱞᱳᱜ ᱵᱟᱹᱠᱤᱱ ᱥᱚᱢᱚᱭ ᱞᱮᱱᱟ, ᱟᱫᱚ ᱵᱩᱡᱷᱟᱹᱣ᱾ ᱦᱚᱸ, ᱴᱷᱤᱠ ᱜᱮᱭᱟ, ᱦᱮᱸ? ᱢᱟ ᱨᱩᱣᱟᱹᱲ ᱦᱤᱡᱩᱜ ᱠᱟᱱᱟ᱾ ᱦᱚᱸ᱾ ᱟᱹᱰᱤ ᱯᱮᱲᱟ ᱛᱮᱦᱮᱧ ᱫᱚ᱾ ᱱᱟᱯᱟᱭᱮᱱᱟ᱾ ᱦᱚᱸ᱾ ᱱᱟᱯᱟᱭᱮᱱᱟ ᱦᱚ᱾ ᱤᱧ ᱫᱚᱢᱮᱧ ᱠᱩᱥᱤᱭᱮᱱᱟ ᱟᱫᱚ᱾ ᱚ, ᱟᱹᱰᱤ ᱵᱮᱥ ᱥᱟᱹᱜᱟᱹᱭ ᱮᱱᱟ᱾ ᱫᱚ ᱵᱟᱵᱚ ᱛᱚᱯᱟᱜᱟ, ᱥᱟᱹᱜᱟᱹᱭ᱾ ᱡᱟᱭᱦᱳᱠ, ᱥᱟᱹᱜᱟᱹᱭ ᱫᱚᱵᱚᱱ ᱡᱚᱲᱟᱣ ᱨᱩᱣᱟᱹᱲᱟ, ᱵᱟᱝ? ᱟᱵᱚᱣᱟᱜ ᱡᱮ ᱥᱟᱹᱜᱟᱹᱭ, ᱩᱱᱟᱹᱜ ᱫᱤᱱ ᱠᱷᱚᱱ ᱵᱚ ᱡᱚᱲᱟᱣ ᱟᱠᱟᱫ᱾ ᱯᱩᱨᱟᱹ ᱥᱮ? ᱴᱟᱴᱠᱟᱢ ᱛᱚᱯᱟᱜ ᱛᱮ ᱚᱠᱟ ᱞᱮᱠᱟ ᱵᱩᱡᱷᱟᱹᱜᱼᱟ ᱢᱟᱥᱮ? ᱚᱱᱟ ᱯᱷᱮᱵᱤᱠᱣᱤᱠ ᱚᱴᱷᱟ ᱡᱩᱫᱤ ᱦᱩᱯᱴᱟᱹᱢ ᱵᱚᱱ ᱛᱚᱯᱟᱜᱟ, ᱦᱚᱸ, ᱚᱠᱟ ᱞᱮᱠᱟ ᱵᱩᱡᱷᱟᱹᱜᱼᱟ? ᱚᱱᱟ ᱦᱟᱨᱛᱟ ᱟᱫᱚ ᱥᱚ ᱦᱟᱨᱛᱟ ᱥᱚ ᱪᱟᱞᱟᱜᱼᱟ᱾ ᱚᱱᱮ ᱚᱱᱠᱟ ᱜᱮ᱾ ᱴᱷᱤᱠ ᱜᱮᱭᱟ, ᱴᱷᱤᱠ ᱜᱮᱭᱟ᱾ ᱦᱚᱸ, ᱪᱮᱫ ᱠᱚ ᱫᱩ, ᱫᱩ, ᱫᱩ᱾ ᱟᱫᱚ ᱵᱟᱵᱚ ᱞᱮᱴᱟ, ᱡᱚᱢ ᱧᱩ ᱫᱚᱵᱚᱱ ᱵᱚᱞᱚᱱᱟ᱾ ᱴᱷᱤᱠ ᱜᱮᱭᱟ᱾ ᱟᱢ ᱥᱩᱴ ᱥᱟᱴ ᱦᱚᱨᱚᱜ ᱢᱮ, ᱫᱩ, ᱫᱩ, ᱟᱢ ᱢᱟᱲᱟᱝ ᱡᱤᱞ ᱯᱷᱤᱞ ᱠᱚ ᱟᱹᱜᱩᱭ ᱢᱮ᱾ ᱦᱚᱸ, ᱤᱧ ᱟᱹᱜᱩᱭᱮᱫᱼᱟ, ᱦᱮᱸ? ᱫᱩ, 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 ᱥᱩᱴ ᱥᱟᱴ, ᱦᱮᱸ᱾ ᱢᱟ, ᱫᱩᱲᱩᱵ ᱟᱯᱮ᱾ ᱫᱩᱲᱩᱵ ᱟᱠᱟᱱᱟᱞᱮ᱾